ᱮᱱᱠᱷᱟᱱ ᱟᱨᱮᱭᱟᱱᱤᱡ ᱥᱤᱨᱟᱹ ᱢᱚᱱᱛᱨᱤ ᱞᱮᱠᱟᱛᱮ ᱫᱤᱞᱞᱤ ᱨᱮᱱ ᱥᱤᱨᱟᱹ ᱢᱚᱱᱛᱨᱤ ᱛᱮᱭᱟᱨᱚᱜ ᱠᱟᱱᱟᱭ ᱨᱮᱠᱷᱟ ᱜᱩᱯᱛᱟ᱾ ᱱᱚᱣᱟ ᱛᱮ ᱱᱚᱣᱟ ᱠᱷᱚᱵᱚᱨ ᱵᱟᱲᱟᱭ ᱧᱟᱢ ᱟᱠᱟᱱᱟ᱾ ᱟᱨ ᱨᱮᱠᱷᱟ ᱜᱩᱯᱛᱟ ᱱᱤᱛ ᱨᱮᱠᱷᱟ ᱨᱟᱡᱽ ᱪᱟᱞᱟᱜᱼᱟ ᱠᱤᱱᱛᱩ ᱫᱤᱞᱞᱤ ᱨᱮ᱾ ᱡᱟᱦᱟᱸ ᱵᱟᱲᱟᱭ ᱧᱟᱢᱚᱜ ᱠᱟᱱᱟ, ᱫᱚᱥᱟᱨ ᱛᱤᱨᱞᱟᱹ ᱥᱤᱨᱟᱹ ᱢᱚᱱᱛᱨᱤ ᱞᱮᱠᱟᱛᱮ ᱫᱤᱞᱞᱤ ᱨᱮ ᱥᱤᱨᱟᱹ ᱢᱚᱱᱛᱨᱤ ᱵᱟᱪᱷᱟᱣ ᱮᱱᱟᱭ ᱨᱮᱠᱷᱟ ᱜᱩᱯᱛᱟ᱾ ᱯᱳᱭᱞᱳ ᱥᱤᱨᱟᱹ ᱢᱚᱱᱛᱨᱤ ᱛᱮᱦᱮᱧ ᱜᱮ ᱢᱮᱱᱟᱜ ᱟᱠᱟᱫᱟ ᱥᱚᱯᱚᱛ ᱜᱨᱚᱦᱚᱱ ᱯᱟᱴ᱾ ᱨᱮᱠᱷᱟ ᱜᱩᱯᱛᱟ ᱱᱟᱣᱟ ᱛᱮ ᱫᱤᱞᱞᱤ ᱨᱮᱱ ᱥᱤᱨᱟᱹ ᱢᱚᱱᱛᱨᱤ ᱛᱮᱭᱟᱨᱚᱜ ᱟᱭ ᱟᱨ ᱛᱮᱦᱮᱧ ᱢᱮᱱᱟᱜ ᱟᱠᱟᱫᱟ ᱥᱚᱯᱚᱛ ᱜᱨᱚᱦᱚᱱ ᱯᱟᱴ᱾ ᱯᱨᱚᱵᱮᱥ ᱵᱚᱨᱢᱟ ᱫᱤᱞᱞᱤ ᱨᱮᱱ ᱰᱮᱯᱩᱴᱤ ᱥᱤᱨᱟᱹ ᱢᱚᱱᱛᱨᱤ ᱞᱮᱠᱟᱛᱮ ᱥᱚᱯᱚᱛ ᱮ ᱦᱟᱛᱟᱣᱟᱭ᱾ ᱯᱳᱭᱞᱳ ᱫᱷᱟᱣ ᱨᱮᱱ ᱮᱢᱮᱞᱮ, ᱥᱟᱞᱤᱢᱟᱨ ᱵᱟᱜᱽ ᱨᱮᱱ ᱮᱢᱮᱞᱮ ᱨᱮᱠᱷᱟ ᱜᱩᱯᱛᱟ ᱥᱟᱞᱟᱜ ᱟᱨᱦᱚᱸ ᱛᱩᱨᱩᱭ ᱜᱚᱴᱟᱝ ᱫᱤᱞᱞᱤ ᱠᱮᱵᱤᱱᱮᱴ ᱢᱮᱢᱵᱟᱨ ᱫᱤᱞᱞᱤ ᱨᱮᱱ ᱞᱮᱯᱷᱴᱮᱱᱮᱱᱴ ᱜᱚᱵᱷᱚᱨᱱᱚᱨ ᱵᱤᱱᱚᱭ ᱠᱩᱢᱟᱨ ᱥᱟᱠᱥᱮᱱᱟ ᱥᱟᱞᱟᱜ ᱠᱚ ᱧᱟᱯᱟᱢ ᱮᱱᱟ᱾ ᱱᱤᱭᱩ ᱫᱤᱞᱞᱤ ᱨᱮᱱ ᱮᱢᱮᱞᱮ ᱯᱨᱚᱵᱮᱥ ᱵᱚᱨᱢᱟ, ᱡᱟᱦᱟᱸᱭ ᱚᱨᱵᱤᱱᱫ ᱠᱮᱡᱨᱤᱣᱟᱞ ᱮ ᱦᱟᱨᱟᱣ ᱠᱟᱫᱮᱭᱟᱭ, ᱩᱱᱤ ᱰᱮᱯᱩᱴᱤ ᱥᱤᱨᱟᱹ ᱢᱚᱱᱛᱨᱤ ᱞᱮᱠᱟᱛᱮ ᱥᱚᱯᱚᱛ ᱮ ᱦᱟᱛᱟᱣᱟᱭ᱾ ᱟᱨ ᱨᱳᱦᱤᱱᱤ ᱠᱮᱱᱫᱨᱚ ᱨᱮᱱ ᱮᱢᱮᱞᱮ ᱡᱟᱦᱟᱸᱭ ᱢᱮᱱᱟᱜ ᱠᱟᱫᱮᱭᱟ ᱵᱤᱡᱮᱱᱫᱚᱨ ᱜᱩᱯᱛᱟ, ᱫᱤᱞᱞᱤ ᱮᱥᱮᱢᱵᱞᱤ ᱨᱮᱱ ᱥᱯᱤᱠᱟᱨ ᱮ ᱵᱟᱪᱷᱟᱣ ᱮᱱᱟᱭ᱾ ᱟᱨ ᱱᱚᱣᱟ ᱵᱟᱵᱚᱫ ᱛᱮᱜᱮ ᱤᱧ ᱥᱟᱞᱟᱜ ᱱᱤᱛ ᱞᱟᱭᱤᱵᱷ ᱡᱚᱯᱲᱟᱣ ᱢᱮᱱᱟᱜ ᱠᱟᱫᱮᱭᱟ ᱱᱤᱭᱩᱡᱽ ᱰᱮᱥᱠ ᱠᱷᱚᱱ ᱤᱧ ᱨᱮᱱ ᱥᱚᱦᱚᱠᱚᱨᱢᱤ ᱢᱮᱱᱟᱜ ᱠᱟᱫᱮᱭᱟ ᱯᱟᱯᱩᱞ ᱢᱩᱨᱢᱩ᱾ ᱮᱱᱠᱷᱟᱱ ᱯᱟᱯᱩᱞ, ᱟᱨᱚ ᱢᱤᱫ ᱫᱷᱟᱣ ᱪᱚᱢᱚᱠ ᱧᱮᱞ ᱧᱟᱢ ᱮᱱᱟ ᱫᱤᱞᱞᱤ ᱨᱮ᱾ ᱯᱳᱭᱞᱳ ᱫᱷᱟᱣ ᱨᱮᱱ ᱮᱢᱮᱞᱮ ᱟᱨ ᱯᱳᱭᱞᱳ ᱫᱷᱟᱣ ᱨᱮᱱ ᱮᱢᱮᱞᱮ ᱜᱮ ᱥᱤᱨᱟᱹ ᱢᱚᱱᱛᱨᱤ ᱠᱚ ᱵᱟᱪᱷᱟᱣ ᱠᱮᱫᱮᱭᱟ ᱨᱮᱠᱷᱟ ᱜᱩᱯᱛᱟ᱾ ᱪᱮᱫ ᱫᱤᱥᱟᱹ ᱠᱟᱛᱮ ᱨᱮᱠᱷᱟ ᱜᱩᱯᱛᱟ ᱠᱚ ᱛᱮᱭᱟᱨ ᱠᱮᱫᱮᱭᱟ ᱫᱤᱞᱞᱤ ᱨᱮᱱ ᱥᱤᱨᱟᱹ ᱢᱚᱱᱛᱨᱤ? ᱢᱟᱱᱮ ᱱᱟᱣᱟ ᱡᱩᱜᱽ ᱮᱛᱚᱦᱚᱵᱚᱜ ᱠᱟᱱᱟ, ᱱᱟᱣᱟ ᱥᱚᱢᱚᱭ ᱮᱛᱚᱦᱚᱵᱚᱜ ᱠᱟᱱᱟ᱾ ᱡᱟᱦᱟᱸ ᱟᱵᱚ ᱵᱚᱱ ᱧᱮᱞ ᱠᱟᱜᱼᱟ, ᱫᱤᱨᱜᱷᱚ 10 ᱵᱚᱪᱷᱚᱨ ᱫᱤᱞᱞᱤ ᱨᱮ ᱟᱢ ᱟᱫᱢᱤ ᱯᱟᱨᱴᱤᱭᱟᱜ ᱥᱚᱨᱠᱟᱨ ᱛᱟᱦᱮᱸ ᱠᱟᱱᱟ ᱟᱨ ᱢᱩᱠᱠᱷᱚᱢᱚᱱᱛᱨᱤ ᱞᱮᱠᱟᱛᱮ ᱡᱟᱦᱟᱸ ᱚᱠᱛᱚ ᱫᱤᱞᱞᱤ ᱨᱮ ᱟᱢ ᱟᱫᱢᱤ ᱯᱟᱨᱴᱤᱭᱟᱜ ᱥᱚᱨᱠᱟᱨ ᱛᱟᱦᱮᱸ ᱠᱟᱱᱟ, ᱩᱱ ᱚᱠᱛᱚ ᱯᱩᱭᱞᱩ ᱨᱮ ᱟᱢ ᱟᱫᱢᱤ ᱯᱟᱨᱴᱤ ᱠᱷᱚᱱ ᱢᱩᱠᱠᱷᱚᱢᱚᱱᱛᱨᱤ ᱵᱟᱪᱷᱱᱟᱣ ᱞᱮᱱᱟ ᱟᱢ ᱟᱫᱢᱤ ᱯᱟᱨᱴᱤ ᱨᱮᱱ ᱥᱩᱯᱨᱤᱢᱳ ᱚᱨᱵᱤᱱᱫ ᱠᱮᱡᱨᱤᱣᱟᱞ᱾ ᱢᱮᱱᱠᱷᱟᱱ ᱩᱱᱤᱭᱟᱜ ᱡᱟᱦᱟᱸ ᱚᱠᱛᱚ ᱡᱮᱞ ᱡᱟᱛᱨᱟ ᱨᱮᱭᱟᱜ ᱢᱤᱫᱴᱟᱝ ᱥᱚᱯᱷᱚᱨ ᱵᱚᱱ ᱧᱮᱞ ᱞᱮᱜᱼᱟ, ᱩᱱ ᱚᱠᱛᱚ ᱠᱤᱱᱛᱩ ᱩᱱᱤ ᱡᱚᱠᱷᱚᱱ ᱡᱮᱞ ᱠᱷᱚᱱ ᱵᱮᱞ ᱮ ᱧᱟᱢ ᱠᱮᱜᱼᱟ, ᱩᱱ ᱚᱠᱛᱚ ᱟᱡ ᱥᱤᱨᱟᱹ ᱢᱚᱱᱛᱨᱤ ᱦᱩᱫᱟᱹ ᱠᱷᱚᱱ ᱨᱤᱡᱟᱭᱤᱱ ᱮ ᱮᱢ ᱠᱮᱜᱼᱟ᱾ ᱟᱨ ᱚᱱᱟ ᱛᱟᱭᱚᱢ ᱫᱤᱞᱞᱤ ᱨᱮᱱ ᱱᱟᱣᱟ ᱢᱩᱠᱠᱷᱚᱢᱚᱱᱛᱨᱤ ᱞᱮᱠᱟᱛᱮ ᱵᱟᱪᱷᱱᱟᱣ ᱞᱮᱱᱟ ᱟᱯ ᱯᱟᱨᱴᱤ ᱨᱮᱱ ᱵᱤᱫᱷᱟᱭᱚᱠ ᱟᱛᱤᱥᱤ ᱢᱟᱨᱞᱮᱱᱟ, ᱡᱟᱦᱟᱸ ᱫᱚ ᱛᱤᱨᱞᱟᱹ ᱢᱩᱠᱠᱷᱚᱢᱚᱱᱛᱨᱤ ᱟᱢ ᱟᱫᱢᱤ ᱯᱟᱨᱴᱤ ᱨᱮᱱᱮ ᱦᱩᱭ ᱞᱮᱱᱟ᱾ ᱢᱮᱱᱠᱷᱟᱱ ᱡᱟᱦᱟᱸ ᱨᱮᱠᱷᱟ ᱜᱩᱯᱛᱚᱣᱟᱜ ᱠᱟᱛᱷᱟᱢ ᱞᱟᱹᱭ ᱠᱮᱫ, ᱡᱟᱦᱟᱸ ᱨᱮᱠᱷᱟ ᱜᱩᱯᱛᱚ ᱯᱩᱭᱞᱩ ᱛᱤᱨᱞᱟᱹ ᱠᱟᱱᱟᱭ, ᱡᱟᱦᱟᱸ ᱫᱚ ᱵᱤᱫᱷᱟᱭᱚᱠ ᱞᱮᱠᱟᱛᱮ ᱡᱤᱛᱠᱟᱹᱨ ᱠᱟᱛᱮᱫ ᱧᱩᱛᱩᱢ ᱵᱟᱝ ᱛᱟᱦᱮᱸ ᱠᱟᱱ ᱛᱟᱭᱟ ᱪᱟᱨᱪᱟ ᱨᱮ, ᱡᱟᱦᱟᱸ ᱥᱤᱨᱟᱹ ᱢᱚᱱᱛᱨᱤ ᱦᱩᱭᱩᱜᱼᱟ ᱢᱮᱱᱛᱮ᱾ ᱢᱮᱱᱠᱷᱟᱱ ᱮᱱᱛᱮ ᱨᱮᱦᱚᱸ ᱵᱤᱡᱮᱯᱤ ᱵᱤᱫᱷᱟᱭᱚᱠ ᱫᱚᱞ ᱵᱳᱭᱴᱷᱚᱠ ᱛᱟᱞᱟ ᱛᱮᱜᱮ ᱩᱱᱤᱭᱟᱜ ᱧᱩᱛᱩᱢ ᱨᱮ ᱥᱤᱞ ᱢᱚᱦᱚᱨ ᱠᱚ ᱮᱢ ᱠᱮᱜᱼᱟ ᱠᱮᱱᱫᱨᱤᱭᱚ ᱱᱮᱛᱨᱤᱛᱛᱚ, ᱟᱨ ᱩᱱᱤ ᱜᱮ ᱥᱤᱨᱟᱹ ᱢᱚᱱᱛᱨᱤ ᱞᱮᱠᱟᱛᱮ ᱫᱤᱞᱞᱤ ᱨᱮ ᱱᱟᱣᱟ ᱥᱤᱨᱟᱹ ᱢᱚᱱᱛᱨᱤ ᱞᱮᱠᱟᱛᱮ ᱠᱚ ᱩᱪᱷᱟᱹᱱ ᱠᱮᱫᱮᱭᱟ᱾ ᱛᱚᱵᱮ ᱨᱮᱠᱷᱟ ᱜᱩᱯᱛᱚ ᱦᱚᱸᱜᱼᱚᱭ ᱡᱮ ᱢᱩᱠᱠᱷᱚᱢᱚᱱᱛᱨᱤ ᱦᱩᱭᱩᱜ ᱠᱟᱱ, ᱱᱚᱣᱟ ᱞᱟᱜᱟᱭ ᱛᱮ ᱫᱤᱞᱞᱤ ᱵᱤᱫᱷᱟᱱ ᱥᱚᱵᱷᱟ ᱨᱮ ᱫᱤᱞᱞᱤ ᱨᱮᱭᱟᱜ ᱥᱤᱨᱟᱹ ᱢᱚᱱᱛᱨᱤ ᱨᱮᱭᱟᱜ ᱞᱤᱥᱴ ᱡᱩᱫᱤ ᱵᱚᱱ ᱧᱮᱞ ᱞᱮᱠᱷᱟᱱ, ᱛᱟᱦᱚᱞᱮ ᱪᱚᱛᱩᱨᱛᱷᱚ, ᱢᱟᱱᱮ ᱯᱩᱱ ᱟᱱᱟᱝ ᱢᱩᱠᱠᱷᱚᱢᱚᱱᱛᱨᱤ ᱦᱩᱭᱩᱜᱼᱟ ᱛᱤᱨᱞᱟᱹ ᱞᱮᱠᱟᱛᱮ, ᱡᱟᱦᱟᱸ ᱫᱚ 1998 ᱥᱟᱞ ᱨᱮ ᱥᱩᱥᱢᱟ ᱥᱚᱨᱟᱡᱽ ᱯᱨᱚᱛᱷᱚᱢ ᱛᱤᱨᱞᱟᱹ ᱢᱩᱠᱠᱷᱚᱢᱚᱱᱛᱨᱤ ᱛᱟᱦᱮᱸ ᱠᱟᱱᱟ ᱵᱤᱡᱮᱯᱤ ᱨᱟᱡᱽᱟᱹᱨᱤ ᱯᱟᱨᱴᱤ ᱠᱷᱚᱱ᱾ ᱤᱱᱟᱹ ᱛᱟᱭᱚᱢ ᱥᱤᱞᱟ ᱫᱤᱠᱥᱤᱛ 15 ᱵᱚᱪᱷᱚᱨ ᱢᱩᱠᱠᱷᱚᱢᱚᱱᱛᱨᱤ ᱞᱮᱠᱟᱛᱮ ᱛᱟᱦᱮᱸ ᱠᱟᱱᱟ᱾ ᱤᱱᱟᱹ ᱛᱟᱭᱚᱢ ᱵᱚᱱ ᱧᱮᱞ ᱠᱟᱜᱼᱟ ᱟᱢ ᱟᱫᱢᱤ ᱯᱟᱨᱴᱤ ᱨᱮ ᱠᱤᱪᱷᱩ ᱥᱚᱢᱚᱭ ᱞᱟᱹᱜᱤᱫ ᱛᱮ ᱚᱛᱤᱥᱤ ᱢᱟᱨᱞᱮᱱᱟᱣᱟᱜ ᱡᱟᱦᱟᱸ ᱯᱟᱨᱴ ᱵᱚᱱ ᱧᱮᱞ ᱠᱮᱜᱼᱟ, ᱩᱱᱤ ᱦᱚᱸ ᱫᱤᱞᱞᱤ ᱨᱮᱭᱟᱜ ᱨᱟᱡᱽᱢᱟᱹᱪᱤ ᱥᱟᱢᱵᱲᱟᱣ ᱞᱮᱜᱼᱟ ᱠᱤᱪᱷᱩ ᱫᱤᱱ ᱞᱟᱹᱜᱤᱫ ᱛᱮ᱾ ᱢᱮᱱᱠᱷᱟᱱ ᱱᱚᱣᱟ ᱨᱮᱠᱷᱟ ᱜᱩᱯᱛᱟ ᱯᱩᱱ ᱟᱱᱟᱝ ᱢᱩᱠᱠᱷᱚᱢᱚᱱᱛᱨᱤ ᱠᱟᱱᱟᱭ, ᱡᱟᱦᱟᱸ ᱫᱚ ᱫᱤᱞᱞᱤ ᱨᱮᱭᱟᱜ ᱨᱟᱡᱽᱢᱟᱹᱪᱤ ᱥᱟᱢᱵᱲᱟᱣ ᱞᱟᱹᱜᱤᱫ ᱵᱤᱡᱮᱯᱤ ᱥᱤᱨᱥᱚ ᱢᱚᱦᱚᱞ, ᱵᱤᱡᱮᱯᱤ ᱠᱮᱱᱫᱨᱚ ᱱᱮᱛᱨᱤᱛᱛᱚ ᱩᱱᱤ ᱡᱤᱢᱮᱵᱟᱨᱤ ᱠᱚ ᱮᱢ ᱠᱟᱣᱫᱮᱭᱟ᱾ ᱢᱮᱱᱠᱷᱟᱱ ᱱᱤᱛᱚᱜ ᱧᱮᱞ ᱨᱮᱭᱟᱜ ᱨᱮᱠᱷᱟ ᱜᱩᱯᱛᱟ ᱪᱮᱫᱟᱜ ᱵᱤᱡᱮᱯᱤ ᱨᱮᱱ ᱢᱩᱠᱠᱷᱚᱢᱚᱱᱛᱨᱤ ᱞᱮᱠᱟᱛᱮ ᱠᱚ ᱵᱟᱪᱷᱱᱟᱣ ᱠᱮᱫᱮᱭᱟ? ᱡᱚᱠᱷᱚᱱ ᱡᱟᱦᱟᱸ ᱚᱠᱛᱚ 8 ᱯᱷᱮᱵᱽᱨᱩᱣᱟᱨᱤ ᱡᱚᱠᱷᱚᱱ ᱫᱤᱞᱞᱤ ᱵᱤᱫᱷᱟᱱ ᱥᱚᱵᱷᱟ ᱨᱮᱭᱟᱜ ᱨᱮᱡᱟᱞᱴ ᱩᱪᱷᱟᱹᱱᱚᱜ ᱠᱟᱱ ᱛᱟᱦᱮᱱᱚᱜᱼᱟ, ᱴᱷᱤᱠ ᱩᱱ ᱚᱠᱛᱚ, ᱴᱷᱤᱠ ᱠᱤᱱᱛᱩ ᱩᱱ ᱚᱠᱛᱚ ᱵᱚᱱ ᱧᱮᱞᱮᱫ ᱠᱟᱱ ᱛᱟᱦᱮᱱᱚᱜᱼᱟ, ᱚᱠᱚᱭᱮ ᱦᱩᱭᱩᱜᱼᱟ, ᱡᱮᱦᱮᱛᱩ ᱫᱤᱞᱞᱤ ᱨᱮᱭᱟᱜ 70 ᱟᱥᱚᱱ ᱵᱤᱥᱤᱥᱴᱚ ᱫᱤᱞᱞᱤ ᱵᱤᱫᱷᱟᱱ ᱥᱚᱵᱷᱟ ᱨᱮ ᱵᱤᱡᱮᱯᱤ 48 ᱜᱚᱴᱟᱝ ᱥᱤᱴ ᱨᱮᱠᱚ ᱡᱤᱛᱠᱟᱹᱨ ᱟᱠᱟᱱᱟ ᱮᱵᱚᱝ 10 ᱵᱚᱪᱷᱚᱨ ᱥᱟᱛᱛᱟ ᱨᱮ ᱛᱟᱦᱮᱸ ᱠᱟᱛᱮ ᱟᱢ ᱟᱫᱢᱤ ᱯᱟᱨᱴᱤ ᱢᱚᱴᱷᱮ 22 ᱜᱚᱴᱟᱝ ᱥᱤᱴ ᱨᱮᱜᱮ ᱡᱤᱛᱠᱟᱹᱨ ᱠᱚ ᱧᱟᱢ ᱞᱮᱜᱼᱟ᱾ ᱢᱮᱱᱠᱷᱟᱱ ᱵᱤᱡᱮᱯᱤ ᱡᱟᱦᱟᱸ ᱚᱠᱛᱚ ᱡᱤᱛᱟᱹᱣ ᱮᱱᱟ ᱠᱚ ᱟᱨ ᱫᱤᱞᱞᱤ ᱨᱮᱭᱟᱜ ᱢᱤᱫᱴᱟᱝ ᱥᱚᱨᱠᱟᱨ ᱜᱚᱴᱷᱚᱱ ᱨᱮᱭᱟᱜ ᱥᱚᱢᱵᱷᱚᱵᱚᱱᱟ ᱵᱮᱱᱟᱣ ᱮᱱᱟ, ᱩᱱ ᱚᱠᱛᱚ ᱠᱤᱱᱛᱩ ᱚᱠᱚᱭᱮ ᱦᱩᱭᱩᱜᱼᱟ ᱵᱤᱡᱮᱯᱤ ᱢᱩᱫᱽᱨᱮ ᱫᱤᱞᱞᱤ ᱨᱮ ᱱᱟᱣᱟ ᱢᱩᱠᱠᱷᱚᱢᱚᱱᱛᱨᱤ, ᱱᱚᱣᱟ ᱤᱫᱤ ᱠᱟᱛᱮ ᱪᱟᱨᱪᱟ ᱠᱤᱱᱛᱩ ᱜᱚᱴᱟ ᱫᱤᱞᱞᱤ ᱨᱮᱜᱮ ᱛᱟᱦᱮᱸ ᱠᱟᱱᱟ᱾ ᱪᱮᱫᱟᱜ ᱥᱮ ᱫᱤᱞᱞᱤ ᱫᱤᱥᱚᱢ ᱨᱮᱭᱟᱜ ᱨᱟᱡᱽᱫᱷᱟᱱᱤ ᱠᱟᱱᱟ ᱟᱨ ᱫᱤᱞᱞᱤ ᱨᱮ ᱚᱠᱚᱭ ᱦᱩᱭᱩᱜᱼᱟ ᱢᱩᱠᱠᱷᱚᱢᱚᱱᱛᱨᱤ, ᱚᱠᱚᱭ ᱯᱟᱨᱴᱤᱭᱟᱜ ᱥᱚᱨᱠᱟᱨ ᱵᱮᱱᱟᱜᱼᱟ, ᱱᱚᱣᱟ ᱤᱫᱤ ᱠᱟᱛᱮ ᱠᱤᱱᱛᱩ ᱢᱤᱫᱴᱟᱝ ᱪᱟᱨᱪᱟ ᱛᱟᱦᱮᱸ ᱠᱟᱱᱟ ᱡᱟᱦᱟᱸ ᱚᱠᱛᱚ ᱨᱮᱡᱟᱞᱴ ᱩᱪᱷᱟᱹᱱᱚᱜ ᱠᱟᱱ ᱛᱟᱦᱮᱱᱟ ᱩᱱ ᱚᱠᱛᱚ᱾ ᱢᱮᱱᱠᱷᱟᱱ ᱡᱟᱦᱟᱸ ᱚᱠᱛᱚ ᱫᱤᱞᱞᱤ ᱨᱮᱱ ᱥᱤᱨᱟᱹ ᱢᱚᱱᱛᱨᱤ, ᱢᱮᱱᱫᱚ ᱯᱨᱟᱠᱛᱚᱱ ᱥᱤᱨᱟᱹ ᱢᱚᱱᱛᱨᱤ ᱚᱨᱵᱤᱱᱫ ᱠᱮᱡᱨᱤᱣᱟᱞ ᱡᱟᱦᱟᱸ ᱥᱤᱴ ᱠᱚ ᱦᱟᱨᱟᱣ ᱠᱮᱫᱮᱭᱟ ᱱᱟᱭᱤ ᱫᱤᱞᱞᱤ ᱠᱮᱱᱫᱨᱚ ᱠᱷᱚᱱ, ᱚᱸᱰᱮ ᱠᱤᱱᱛᱩ ᱯᱨᱚᱵᱮᱥ ᱵᱨᱚᱦᱢᱟ ᱡᱤᱛᱠᱟᱹᱨᱮ ᱧᱟᱢ ᱠᱮᱜᱼᱟ ᱟᱢ ᱟᱫᱢᱤ ᱯᱟᱨᱴᱤ ᱨᱮᱱ ᱥᱩᱯᱨᱤᱢᱳ ᱚᱨᱵᱤᱱᱫ ᱠᱮᱡᱨᱤᱣᱟᱞ ᱦᱟᱨᱟᱣ ᱠᱟᱛᱮᱫ᱾ ᱤᱱᱟᱹ ᱛᱟᱭᱚᱢ ᱜᱮ ᱯᱨᱚᱵᱮᱥ ᱵᱨᱚᱦᱢᱟ ᱧᱩᱛᱩᱢ ᱠᱤᱱᱛᱩ ᱢᱩᱠᱠᱷᱚᱢᱚᱱᱛᱨᱤ ᱞᱮᱠᱟᱛᱮ ᱱᱟᱣᱟ ᱢᱩᱠᱠᱷᱚᱢᱚᱱᱛᱨᱤ ᱦᱩᱭᱩᱜᱼᱟ ᱢᱮᱱᱛᱮ ᱱᱚᱝᱠᱟ ᱢᱤᱫᱴᱟᱝ ᱪᱟᱨᱪᱟ ᱫᱤᱞᱞᱤ ᱨᱮᱭᱟᱜ ᱨᱟᱡᱽᱟᱹᱨᱤ ᱢᱚᱦᱚᱞ ᱨᱮ ᱨᱟᱠᱟᱵ ᱦᱮᱡ ᱞᱮᱱᱟ᱾ ᱢᱮᱱᱠᱷᱟᱱ ᱵᱤᱡᱮᱯᱤ ᱵᱤᱫᱷᱟᱭᱚᱠ ᱫᱚᱞ ᱠᱚᱣᱟᱜ ᱵᱳᱭᱴᱷᱚᱠ ᱨᱮ ᱨᱮᱠᱷᱟ ᱜᱩᱯᱛᱟᱣᱟᱜ ᱧᱩᱛᱩᱢ ᱨᱟᱠᱟᱵ ᱦᱮᱡ ᱮᱱᱟ, ᱡᱟᱦᱟᱸ ᱫᱚ ᱯᱨᱚᱵᱮᱥ ᱵᱷᱟᱨᱢᱟ, ᱩᱱᱤᱭᱟᱜ ᱧᱩᱛᱩᱢ ᱡᱮᱦᱮᱛᱩ ᱢᱟᱨᱟᱝ ᱟᱹᱜᱩᱣᱟᱹᱱ ᱞᱮᱠᱟᱛᱮ ᱫᱤᱞᱞᱤ ᱨᱮ ᱢᱮᱱᱟᱜᱼᱟ, ᱩᱱᱤᱭᱟᱜ ᱢᱤᱫᱴᱟᱝ ᱟᱭᱟᱜ ᱱᱤᱡᱮᱨ ᱠᱮᱱᱫᱨᱚ ᱨᱮ ᱡᱤᱛᱠᱟᱹᱨ ᱮᱢᱟᱭ ᱧᱟᱢ ᱟᱠᱟᱫ ᱜᱮ, ᱚᱱᱟ ᱥᱟᱶ ᱥᱟᱶᱛᱮ ᱜᱚᱴᱟ ᱫᱤᱞᱞᱤ ᱨᱮ ᱩᱱᱤ ᱢᱤᱫᱴᱟᱝ ᱠᱮᱢᱯᱮᱱᱤᱝ ᱨᱮᱭᱟᱜ ᱫᱟᱭᱤᱛᱛᱚ ᱛᱟᱦᱮᱸ ᱠᱟᱱᱟ, ᱥᱴᱟᱨ ᱠᱮᱢᱯᱮᱱᱟᱨ ᱞᱮᱠᱟᱛᱮ ᱛᱟᱦᱮᱸ ᱠᱟᱱᱟ᱾ ᱚᱱᱟ ᱞᱮᱠᱟᱛᱮ ᱩᱱᱤ ᱥᱤᱨᱟᱹ ᱢᱚᱱᱛᱨᱤ ᱨᱮ ᱵᱟᱝ ᱫᱩᱲᱩᱵ ᱠᱟᱛᱮᱫ ᱩᱱᱤ ᱠᱤᱱᱛᱩ ᱰᱮᱯᱩᱴᱤ ᱥᱤᱮᱢ ᱨᱮᱭᱟᱜ ᱦᱩᱫᱟᱹ ᱠᱚ ᱮᱢᱟᱭ ᱠᱟᱱᱟ᱾ ᱢᱮᱱᱠᱷᱟᱱ ᱨᱮᱠᱷᱟ ᱜᱩᱯᱛᱟ ᱢᱩᱠᱠᱷᱚᱢᱚᱱᱛᱨᱤ ᱯᱤᱪᱷᱚᱱ ᱨᱮ ᱢᱤᱫᱴᱟᱝ ᱢᱟᱨᱟᱝ ᱠᱟᱨᱚᱱ ᱵᱤᱡᱮᱯᱤ ᱨᱮᱭᱟᱜ, ᱡᱟᱦᱟᱸ ᱫᱚ ᱛᱤᱨᱞᱟᱹ ᱵᱷᱳᱴ, ᱛᱤᱨᱞᱟᱹ ᱠᱚᱣᱟᱜ ᱵᱷᱳᱴ ᱵᱮᱝᱠ, ᱡᱟᱦᱟᱸ ᱫᱚ ᱫᱤᱞᱞᱤ ᱨᱮᱵᱚᱱ ᱧᱮᱞ ᱞᱮᱠᱷᱟᱱ ᱡᱟᱦᱟᱸ ᱡᱟᱦᱟᱸ ᱴᱚᱴᱷᱟ ᱨᱮ ᱵᱤᱡᱮᱯᱤᱭᱟᱜ ᱡᱤᱛᱠᱟᱹᱨ ᱦᱩᱭ ᱠᱟᱱᱟ, ᱚᱱᱟ ᱠᱚ ᱠᱤᱱᱛᱩ ᱛᱤᱨᱞᱟᱹ ᱠᱚᱣᱟᱜ ᱵᱷᱳᱴ ᱠᱤᱱᱛᱩ ᱚᱴᱳᱢᱮᱴᱤᱠ, ᱢᱟᱱᱮ ᱥᱟᱵᱷᱟᱵᱤᱠ ᱵᱷᱟᱵᱮ ᱛᱩᱞᱚᱱᱟᱢᱩᱞᱚᱠ ᱛᱤᱨᱞᱟᱹ ᱵᱷᱳᱴ ᱥᱮ ᱢᱚᱦᱤᱞᱟ ᱵᱷᱳᱴᱟᱨ ᱡᱟᱹᱥᱛᱤ ᱵᱤᱡᱮᱯᱤ ᱯᱟᱦᱴᱟ ᱨᱮ ᱵᱷᱳᱴ ᱠᱚ ᱮᱢ ᱟᱠᱟᱫᱟ᱾ ᱱᱚᱣᱟ ᱠᱷᱟᱹᱛᱤᱨ ᱜᱮ ᱯᱟᱞᱮᱱ ᱵᱤᱡᱮᱯᱤ ᱠᱮᱱᱫᱨᱚ ᱱᱮᱛᱨᱤᱛᱛᱚ ᱨᱮᱠᱷᱟ ᱜᱩᱯᱛᱟ ᱪᱮᱛᱟᱱ ᱜᱮ ᱯᱟᱹᱛᱭᱟᱹᱣ ᱠᱚ ᱫᱚᱦᱚ ᱟᱠᱟᱫᱼᱟ᱾ ᱠᱟᱱᱩ᱾ ᱮᱠᱟᱞ ᱛᱮᱜᱮ, ᱮᱱᱠᱷᱟᱱ 26 ᱥᱮᱨᱢᱟ ᱛᱟᱭᱚᱢ ᱟᱨᱦᱚᱸ 5 ᱥᱮᱨᱢᱟ ᱞᱟᱹᱜᱤᱫ ᱵᱤᱡᱮᱯᱤ ᱨᱟᱡᱽ ᱧᱮᱞ ᱧᱟᱢᱚᱜᱼᱟ ᱫᱤᱞᱞᱤ ᱨᱮ᱾ ᱮᱱᱠᱷᱟᱱ ᱤᱧᱟᱹᱜ ᱡᱟᱦᱟᱸ ᱠᱩᱠᱞᱤ ᱵᱟᱵᱩᱞ ᱟᱢ ᱴᱷᱮᱱ, ᱡᱟᱦᱟᱸ ᱠᱮᱢᱯᱮᱱᱤᱝ ᱠᱚ ᱪᱟᱞᱟᱣ ᱞᱮᱫᱟ ᱵᱤᱡᱮᱯᱤ, ᱩᱱ ᱡᱚᱠᱷᱚᱡ ᱠᱤᱱᱛᱩ ᱡᱚᱢᱩᱱᱟ ᱱᱟᱹᱭ ᱤᱫᱤ ᱠᱟᱛᱮ ᱟᱭᱢᱟ ᱠᱟᱛᱷᱟ ᱠᱚ ᱞᱟᱹᱭ ᱞᱮᱫᱟ, ᱡᱟᱦᱟᱸ ᱫᱚ ᱚᱨᱵᱤᱱᱫ ᱠᱮᱡᱨᱤᱣᱟᱞ ᱦᱚᱸᱭ ᱞᱟᱹᱭ ᱞᱮᱫᱟᱭ, ᱩᱱᱤ ᱡᱚᱠᱷᱚᱡ ᱥᱚᱨᱠᱟᱨᱮ ᱛᱮᱭᱟᱨ ᱞᱮᱫᱟᱭ, ᱚᱱᱟ ᱞᱟᱦᱟ ᱡᱚᱠᱷᱚᱡ ᱠᱮᱢᱯᱮᱱᱤᱝ ᱮ ᱪᱟᱞᱟᱣ ᱞᱮᱫᱟᱭ, 2020 ᱥᱟᱹᱦᱤᱛ ᱨᱮᱱᱟᱜ ᱠᱟᱛᱷᱟᱧ ᱞᱟᱹᱭ ᱮᱫᱟ, ᱩᱱ ᱡᱚᱠᱷᱚᱡ ᱮ ᱞᱟᱹᱭ ᱞᱮᱫᱟ ᱡᱚᱢᱩᱱᱟ ᱱᱟᱹᱭ ᱥᱟᱯᱷᱟᱭᱟᱭ 5 ᱥᱮᱨᱢᱟ ᱢᱩᱫᱽᱨᱮ, ᱠᱤᱱᱛᱩ ᱵᱟᱝ ᱥᱟᱯᱷᱟ ᱟᱠᱟᱱᱟ᱾ ᱟᱨ ᱚᱱᱟ ᱠᱤᱱᱛᱩ ᱢᱤᱫᱴᱟᱝ ᱢᱟᱨᱟᱝ ᱢᱩᱫᱽᱫᱟ ᱠᱚ ᱨᱟᱠᱟᱵ ᱞᱮᱫᱟ ᱱᱤᱭᱟᱹ ᱫᱷᱟᱣ ᱨᱮᱱᱟᱜ ᱵᱟᱪᱷᱱᱟᱣ ᱨᱮ ᱵᱤᱡᱮᱯᱤ᱾ ᱮᱱᱠᱷᱟᱱ ᱪᱮᱫ ᱡᱚᱢᱩᱱᱟ ᱱᱟᱹᱭ ᱥᱟᱯᱷᱟ ᱨᱮᱱᱟᱜ ᱚᱠᱟ ᱞᱮᱠᱟ ᱠᱩᱨᱩᱢᱩᱴᱩ ᱠᱚ ᱦᱟᱛᱟᱣᱟ ᱵᱤᱡᱮᱯᱤ, ᱪᱮᱫ ᱢᱚᱱᱮᱜ ᱠᱟᱱᱟ? ᱮᱠᱫᱚᱢᱮ ᱠᱟᱹᱱᱩ, ᱱᱚᱣᱟ ᱠᱟᱛᱷᱟ ᱤᱫᱤ ᱠᱟᱛᱮ ᱯᱩᱭᱞᱩ ᱨᱮᱜᱮ ᱱᱚᱣᱟᱧ ᱞᱟᱹᱭ ᱢᱟ, ᱫᱤᱞᱞᱤ ᱨᱮ ᱡᱟᱦᱟᱸ ᱚᱠᱛᱚ ᱜᱮ, ᱢᱮᱱᱫᱚ 8 ᱛᱟᱹᱨᱤᱠᱷ ᱛᱟᱭᱚᱢ ᱜᱮ ᱫᱤᱞᱞᱤ ᱨᱮ ᱡᱮᱦᱮᱛᱩ ᱵᱤᱡᱮᱯᱤᱭᱟᱜ ᱥᱚᱨᱠᱟᱨ ᱵᱮᱱᱟᱣ ᱮᱱᱟ ᱥᱮ ᱥᱚᱨᱠᱟᱨ ᱵᱮᱱᱟᱜ ᱠᱟᱱᱟ, ᱱᱚᱣᱟ ᱛᱟᱭᱚᱢ ᱜᱮ ᱠᱤᱱᱛᱩ ᱡᱮᱦᱮᱛᱩ 48 ᱜᱚᱴᱟᱝ ᱥᱤᱴ ᱨᱮ ᱵᱤᱡᱮᱯᱤ ᱠᱚ ᱡᱤᱛᱠᱟᱹᱨ ᱮᱱᱟ 70 ᱟᱥᱚᱱ ᱵᱤᱥᱤᱥᱴᱚ ᱫᱤᱞᱞᱤ ᱵᱤᱫᱷᱟᱱ ᱥᱚᱵᱷᱟ ᱨᱮ, ᱤᱱᱟᱹ ᱛᱟᱭᱚᱢ ᱜᱮ ᱵᱤᱡᱮᱯᱤ ᱠᱤᱱᱛᱩ ᱫᱤᱞᱞᱤ ᱨᱮ ᱡᱟᱦᱟᱸ ᱡᱚᱢᱩᱱᱟ ᱱᱟᱹᱭ ᱥᱟᱯᱷᱟ ᱨᱮᱭᱟᱜ ᱡᱟᱦᱟᱸ ᱠᱟᱛᱷᱟ ᱟᱢ ᱞᱟᱹᱭ ᱠᱮᱫ, ᱚᱱᱟ ᱛᱟᱭᱚᱢ ᱜᱮ ᱠᱤᱱᱛᱩ ᱡᱚᱢᱩᱱᱟ ᱱᱟᱹᱭ ᱥᱟᱯᱷᱟ ᱨᱮᱭᱟᱜ ᱠᱟᱹᱢᱤ ᱫᱚ ᱠᱤᱱᱛᱩ ᱫᱤᱞᱞᱤ ᱵᱤᱡᱮᱯᱤ ᱯᱟᱦᱴᱟ ᱠᱷᱚᱱ ᱫᱚ ᱮᱛᱚᱦᱚᱵ ᱟᱠᱟᱱᱟ᱾ ᱢᱮᱱᱠᱷᱟᱱ ᱱᱤᱛᱚᱜ ᱦᱚᱸ ᱪᱟᱞᱟᱜ ᱠᱟᱱ ᱜᱮᱭᱟ᱾ ᱢᱮᱱᱠᱷᱟᱱ ᱱᱤᱛᱚᱜ ᱡᱮᱦᱮᱛᱩ ᱢᱩᱠᱠᱷᱚᱢᱚᱱᱛᱨᱤ ᱵᱟᱭ ᱛᱟᱦᱮᱸ ᱠᱟᱱᱟ, ᱠᱟᱨᱭᱚᱵᱟᱦᱤ ᱢᱩᱠᱠᱷᱚᱢᱚᱱᱛᱨᱤ ᱟᱛᱤᱥᱤ ᱢᱟᱨᱞᱮᱱᱟ ᱜᱮ ᱛᱟᱦᱮᱸ ᱠᱟᱱᱟ᱾ ᱢᱮᱱᱠᱷᱟᱱ ᱵᱤᱡᱮᱯᱤ ᱟᱠᱚ ᱯᱟᱦᱴᱟ ᱠᱷᱚᱱ ᱯᱷᱟᱥᱴ ᱟᱠᱚᱣᱟᱜ ᱯᱨᱚᱛᱤᱥᱨᱩᱛᱤ ᱡᱟᱦᱟᱸ ᱛᱟᱦᱮᱸ ᱠᱟᱱᱟ, ᱟᱠᱚᱣᱟᱜ ᱢᱮᱱᱤᱯᱷᱮᱥᱴᱳ ᱞᱮᱠᱟᱛᱮ ᱡᱟᱦᱟᱸ ᱣᱟᱫᱟ ᱠᱚ ᱮᱢ ᱞᱮᱫᱼᱟ ᱫᱤᱞᱞᱤ ᱨᱮᱱ ᱡᱚᱱᱛᱟ ᱴᱷᱮᱱ ᱥᱮ ᱜᱚᱴᱟ ᱫᱤᱥᱚᱢ ᱨᱮᱱ ᱡᱟᱦᱟᱸ ᱛᱤᱱᱟᱹᱜ ᱵᱷᱳᱴᱟᱨᱥ ᱢᱮᱱᱟᱜ ᱠᱚᱣᱟ ᱱᱩᱠᱩ ᱴᱷᱮᱱ, ᱚᱱᱟ ᱤᱫᱤ ᱠᱟᱛᱮ ᱫᱤᱞᱞᱤ ᱡᱚᱢᱩᱱᱟ ᱱᱟᱹᱭ ᱨᱮᱭᱟᱜ ᱯᱷᱟᱨᱪᱟ ᱠᱤᱱᱛᱩ ᱟᱹᱰᱤ ᱞᱟᱹᱠᱛᱤ ᱠᱟᱱᱟ᱾ ᱪᱮᱫᱟᱜ ᱥᱮ ᱫᱤᱞᱞᱤ ᱨᱮ ᱡᱟᱦᱟᱸ ᱞᱮᱠᱟ ᱫᱩᱥᱚᱱ ᱵᱟᱹᱲᱛᱤ ᱟᱠᱟᱱᱟ, ᱚᱱᱟ ᱫᱩᱥᱚᱱ ᱥᱟᱯᱷᱟ ᱜᱮ ᱵᱤᱡᱮᱯᱤ ᱴᱷᱮᱱ ᱢᱤᱫᱴᱟᱝ ᱢᱟᱨᱟᱝ ᱠᱟᱰᱮᱨ ᱛᱟᱦᱮᱸ ᱠᱟᱱᱟ ᱫᱤᱞᱞᱤ ᱵᱤᱫᱷᱟᱱ ᱥᱚᱵᱷᱟ ᱵᱟᱪᱷᱱᱟᱣ ᱨᱮ ᱡᱤᱛᱠᱟᱹᱨ ᱞᱟᱹᱜᱤᱫ, ᱚᱱᱟ ᱢᱤᱫᱴᱟᱝ ᱢᱟᱨᱟᱝ ᱯᱨᱚᱛᱤᱥᱨᱩᱛᱤ ᱛᱟᱦᱮᱸ ᱠᱟᱱᱟ᱾ ᱢᱮᱱᱠᱷᱟᱱ ᱫᱤᱞᱞᱤ ᱡᱚᱢᱩᱱᱟ ᱱᱟᱹᱭ ᱥᱟᱯᱷᱟ ᱠᱤᱱᱛᱩ ᱵᱤᱡᱮᱯᱤ ᱚᱞᱨᱮᱰᱤ ᱠᱚ ᱮᱛᱚᱦᱚᱵ ᱠᱮᱫᱟ᱾ ᱢᱮᱱᱠᱷᱟᱱ ᱱᱤᱛᱚᱜ ᱨᱮᱠᱷᱟ ᱜᱩᱯᱛᱟ ᱟᱭᱟᱜ ᱥᱤᱨᱟᱹ ᱢᱚᱱᱛᱨᱤ ᱦᱩᱫᱟᱹ ᱨᱮ ᱫᱩᱲᱩᱵ ᱠᱟᱛᱮ, ᱪᱮᱫᱟᱜ ᱥᱮ ᱛᱮᱦᱮᱧ ᱥᱚᱯᱚᱛ ᱜᱨᱚᱦᱚᱱ ᱢᱮᱱᱟᱜᱼᱟ, ᱚᱱᱟ ᱨᱟᱡᱽᱢᱟᱹᱪᱤ ᱨᱮ, ᱫᱤᱞᱞᱤ ᱨᱮᱭᱟᱜ ᱨᱟᱡᱽᱢᱟᱹᱪᱤ ᱨᱮ ᱫᱩᱲᱩᱵ ᱠᱟᱛᱮ ᱪᱮᱫ ᱯᱨᱚᱛᱤᱥᱨᱩᱛᱤ ᱮᱢᱮᱜᱼᱟ, ᱢᱮᱱᱫᱚ ᱛᱤᱱᱟᱹᱜ ᱞᱚᱜᱚᱱ ᱫᱤᱞᱞᱤ ᱨᱮᱭᱟᱜ ᱡᱚᱢᱩᱱᱟ ᱱᱟᱹᱭ ᱥᱟᱯᱷᱟ ᱫᱟᱲᱮᱭᱟᱜᱼᱟ, ᱱᱚᱣᱟ ᱠᱤᱱᱛᱩ ᱧᱮᱞ ᱨᱮᱭᱟᱜ ᱵᱤᱥᱚᱭ ᱠᱟᱱᱟ᱾ ᱪᱮᱫᱟᱜ ᱥᱮ ᱫᱤᱞᱞᱤ ᱡᱚᱢᱩᱱᱟ ᱱᱟᱹᱭ ᱥᱟᱯᱷᱟ ᱫᱚ ᱠᱤᱱᱛᱩ ᱥᱟᱱᱟᱢ ᱫᱤᱞᱞᱤ ᱵᱟᱥᱤ ᱠᱚ ᱞᱟᱹᱜᱤᱫ ᱢᱤᱫᱴᱟᱝ ᱱᱟᱯᱟᱭ ᱢᱤᱫᱴᱟᱝ ᱚᱠᱛᱚ ᱦᱩᱭ ᱫᱟᱲᱮᱭᱟᱜᱼᱟ᱾ ᱪᱮᱫᱟᱜ ᱥᱮ ᱡᱚᱢᱩᱱᱟ ᱱᱟᱹᱭ ᱫᱩᱥᱚᱱ ᱫᱚ ᱠᱤᱱᱛᱩ ᱟᱹᱰᱤ ᱢᱤᱫᱴᱟᱝ ᱢᱟᱨᱟᱛᱛᱚᱠ ᱫᱩᱥᱚᱱ ᱠᱟᱱᱟ᱾ ᱪᱮᱫᱟᱜ ᱥᱮ ᱜᱚᱴᱟ ᱫᱤᱞᱞᱤ ᱠᱷᱚᱱ ᱜᱮ, ᱜᱚᱴᱟ ᱫᱤᱞᱞᱤ ᱨᱮᱭᱟᱜ ᱫᱩᱥᱚᱱ ᱡᱚᱢᱩᱱᱟ ᱱᱟᱹᱭ ᱠᱷᱚᱱ ᱜᱮ ᱮᱛᱚᱦᱚᱵ ᱟᱠᱟᱱᱟ᱾ ᱥᱟᱶ ᱥᱟᱶᱛᱮ ᱫᱤᱞᱞᱤ ᱨᱮᱭᱟᱜ ᱡᱟᱦᱟᱸ ᱫᱚ ᱯᱚᱞᱤᱭᱩᱥᱚᱱ ᱵᱚᱱ ᱞᱟᱹᱭ, ᱵᱟᱭᱩ ᱵᱟᱭᱩ ᱫᱩᱥᱚᱱ ᱟᱹᱰᱤ ᱠᱟᱡᱟᱠ ᱵᱟᱹᱲᱛᱤᱜ ᱠᱟᱱᱟ᱾ ᱪᱮᱫᱟᱜ ᱥᱮ ᱫᱤᱞᱞᱤ ᱵᱟᱨ ᱵᱟᱨ ᱡᱚᱠᱷᱚᱱ ᱟᱢ ᱟᱫᱢᱤ ᱯᱟᱨᱴᱤᱭᱟᱜ ᱥᱚᱨᱠᱟᱨ ᱛᱟᱦᱮᱸ ᱠᱟᱱᱟ, ᱩᱱ ᱚᱠᱛᱚ ᱠᱮᱡᱨᱤᱣᱟᱞ ᱵᱟᱨ ᱵᱟᱨᱮ ᱫᱟᱹᱵᱤ ᱞᱮᱫᱼᱟ, ᱡᱟᱦᱟᱸ ᱛᱤᱱᱟᱹᱜ ᱫᱤᱞᱞᱤ ᱨᱮ ᱫᱩᱥᱚᱱ ᱵᱟᱹᱲᱛᱤᱜ ᱠᱟᱱ, ᱵᱟᱝᱢᱟ ᱚᱱᱟ ᱫᱚ ᱯᱟᱥᱮᱨ ᱨᱟᱡᱽᱡᱚ, ᱢᱮᱱᱫᱚ ᱦᱚᱨᱤᱭᱟᱱᱟ, ᱨᱟᱡᱚᱥᱛᱷᱟᱱ ᱟᱨ ᱩᱛᱛᱚᱨ ᱯᱨᱚᱫᱮᱥ ᱞᱮᱠᱟᱱ ᱡᱟᱦᱟᱸ ᱛᱤᱱᱟᱹᱜ ᱯᱚᱲᱚᱥᱤ ᱨᱟᱡᱽᱡᱚ ᱢᱮᱱᱟᱜᱼᱟ, ᱱᱚᱣᱟ ᱠᱚ ᱨᱟᱡᱽᱡᱚ ᱠᱷᱚᱱ ᱜᱮ ᱚᱱᱟ ᱫᱩᱥᱚᱱ ᱫᱚ ᱫᱤᱞᱞᱤ ᱨᱮ ᱵᱟᱹᱲᱛᱤᱜ ᱠᱟᱱᱟ᱾ ᱢᱮᱱᱠᱷᱟᱱ ᱫᱤᱞᱞᱤ ᱥᱚᱨᱠᱟᱨ ᱱᱟᱯᱟᱭ ᱥᱟᱺᱦᱤᱡ ᱮ ᱠᱟᱹᱢᱤᱭᱮᱫ ᱠᱟᱱ ᱛᱟᱦᱮᱱᱚᱜᱼᱟ᱾ ᱛᱚᱵᱮ ᱟᱢ ᱠᱟᱹᱱᱩ ᱡᱟᱦᱟᱸ ᱞᱮᱠᱟᱢ ᱞᱟᱹᱭ ᱠᱮᱜᱼᱟ, ᱫᱤᱞᱞᱤ ᱨᱮ ᱚᱨᱵᱤᱱᱫ ᱠᱮᱡᱨᱤᱣᱟᱞ ᱡᱟᱦᱟᱸ ᱟᱡ ᱫᱤᱞᱞᱤ ᱵᱟᱭ ᱯᱷᱟᱨᱪᱟ ᱫᱟᱲᱮ ᱟᱠᱟᱫᱟ ᱟᱭᱟᱜ ᱨᱟᱡᱚᱛᱛᱚ ᱠᱟᱞ ᱨᱮ, ᱡᱟᱦᱟᱸ ᱫᱚ 2020 ᱨᱮᱭᱟᱜ ᱠᱟᱛᱷᱟᱢ ᱞᱟᱹᱭ ᱠᱮᱜᱼᱟ, ᱩᱱ ᱚᱠᱛᱚ ᱟᱡ ᱢᱟᱨᱟᱝ ᱯᱨᱚᱛᱤᱥᱨᱩᱛᱤ ᱞᱮᱠᱟᱛᱮ ᱮᱢ ᱞᱮᱜᱼᱟ᱾ ᱢᱮᱱᱠᱷᱟᱱ ᱱᱚᱜᱼᱚᱭ ᱱᱚᱣᱟ ᱵᱤᱫᱷᱟᱱ ᱥᱚᱵᱷᱟ ᱵᱟᱪᱷᱱᱟᱣ ᱦᱩᱭᱮᱱ 2025 ᱨᱮ, ᱱᱚᱣᱟ ᱠᱤᱱᱛᱩ ᱠᱮᱡᱨᱤᱣᱟᱞ ᱟᱡ ᱠᱷᱩᱫ ᱮ ᱥᱤᱠᱟᱹᱨ ᱟᱠᱟᱱᱟ ᱡᱮ ᱱᱚᱣᱟ ᱠᱟᱹᱢᱤ ᱤᱧ ᱵᱟᱨᱭᱟ ᱠᱟᱹᱢᱤ ᱵᱟᱹᱧ ᱠᱟᱹᱢᱤ ᱫᱟᱲᱮ ᱟᱠᱟᱫᱟ᱾ ᱱᱚᱣᱟ ᱞᱟᱹᱜᱤᱫ ᱛᱮ ᱟᱡ ᱢᱤᱰᱤᱭᱟ ᱥᱟᱢᱟᱝ ᱨᱮ ᱵᱟᱨ ᱵᱟᱨ ᱮ ᱞᱟᱹᱭ ᱠᱟᱜᱼᱟ, ᱱᱚᱣᱟ ᱞᱟᱹᱜᱤᱫ ᱛᱮ ᱥᱤᱠᱟᱨᱳᱠᱛᱤ ᱮᱢ ᱟᱠᱟᱫᱟ ᱡᱮ ᱵᱟᱝᱢᱟ 2 ᱥᱮᱨᱢᱟ ᱡᱮᱦᱮᱛᱩ ᱠᱳᱨᱳᱱᱟ ᱞᱮᱠᱟᱱ ᱯᱮᱨᱤᱭᱳᱰ ᱛᱟᱦᱮᱸ ᱠᱟᱱᱟ, ᱠᱳᱨᱳᱱᱟ ᱞᱮᱠᱟᱱ ᱚᱠᱛᱚ ᱛᱟᱦᱮᱸ ᱠᱟᱱᱟ, ᱟᱨ ᱚᱱᱟ ᱠᱷᱟᱹᱛᱤᱨ ᱜᱮ ᱟᱡ ᱨᱮᱱ ᱢᱚᱱᱛᱨᱤ ᱠᱚ, ᱟᱡ ᱨᱮᱱ ᱵᱤᱫᱷᱟᱭᱚᱠ ᱠᱚ ᱥᱟᱶ ᱟᱡ ᱯᱟᱥᱴᱟ ᱠᱷᱚᱱ 2 ᱵᱚᱪᱷᱚᱨ ᱠᱟᱹᱢᱤ ᱵᱟᱝ ᱦᱩᱭ ᱠᱟᱱᱟ᱾ ᱚᱱᱟ ᱥᱟᱶ ᱥᱟᱶᱛᱮ ᱡᱚᱠᱷᱚᱱ ᱢᱩᱪᱟᱹᱫ ᱚᱠᱛᱚ ᱵᱚᱱ ᱧᱮᱞ ᱞᱮᱠᱷᱟᱱ ᱟᱠᱚᱨᱮᱱ ᱫᱤᱞᱞᱤ ᱨᱮᱱ ᱢᱟᱨᱟᱝ ᱢᱚᱱᱛᱨᱤ ᱠᱚ ᱡᱮᱞ ᱡᱟᱛᱨᱟ ᱨᱮᱭᱟᱜ ᱢᱤᱫᱴᱟᱝ ᱥᱚᱯᱷᱚᱨ ᱵᱚᱱ ᱧᱮᱞ ᱞᱮᱫ ᱛᱟᱠᱚᱣᱟ᱾ ᱚᱨᱵᱤᱱᱫ ᱠᱮᱡᱨᱤᱣᱟᱞ, ᱢᱚᱱᱤᱥ ᱥᱤᱥᱳᱫᱤᱭᱟ, ᱥᱚᱛᱮᱱᱫᱨᱚ ᱡᱚᱭᱱ, ᱥᱟᱱᱟᱢ ᱱᱮᱛᱟ ᱠᱚ ᱠᱤᱱᱛᱩ ᱱᱩᱠᱩ ᱟᱵᱜᱟᱨᱤ ᱫᱩᱨᱱᱤᱛᱤ ᱢᱟᱢᱞᱟ ᱨᱮ ᱱᱩᱠᱩ ᱠᱤᱱᱛᱩ ᱡᱮᱞ ᱠᱚ ᱪᱟᱞᱟᱣ ᱞᱮᱱᱟ᱾ ᱢᱮᱱᱫᱚ ᱢᱚᱱᱛᱨᱤ ᱥᱚᱵᱷᱟ ᱨᱮᱭᱟᱜ ᱚᱱᱟ ᱯᱷᱟᱭᱥᱟᱞᱟ ᱵᱟᱭ ᱦᱟᱛᱟᱣ ᱫᱟᱲᱮᱭᱟᱫᱟ ᱡᱮ ᱡᱚᱢᱩᱱᱟ ᱱᱟᱹᱭ ᱥᱟᱯᱷᱟᱭ ᱦᱩᱭᱩᱜᱼᱟ ᱢᱮᱱᱛᱮ᱾ ᱢᱮᱱᱠᱷᱟᱱ ᱱᱤᱛᱚᱜ ᱵᱤᱡᱮᱯᱤ ᱴᱷᱮᱱ ᱪᱮᱞᱮᱧᱡᱤᱝ ᱨᱮᱭᱟᱜ ᱵᱤᱥᱚᱭ ᱠᱟᱱᱟ ᱛᱤᱱᱟᱹᱜ ᱞᱚᱜᱚᱱ ᱫᱤᱞᱞᱤ ᱨᱮᱭᱟᱜ ᱡᱚᱢᱩᱱᱟ ᱱᱟᱹᱭ ᱠᱚ ᱥᱟᱯᱷᱟ ᱫᱟᱲᱮᱭᱟᱜᱼᱟ ᱢᱮᱱᱛᱮ᱾ ᱠᱟᱹᱱᱩ᱾ ᱮᱠᱟᱞ ᱛᱮᱜᱮ, ᱯᱟᱯᱩᱞ, ᱤᱧ ᱥᱟᱞᱟᱜ ᱥᱚᱸᱜᱮ ᱨᱮ ᱛᱟᱦᱮᱱ ᱢᱮ᱾ ᱡᱟᱦᱟᱸ ᱪᱤᱛᱟᱹᱨ ᱧᱮᱞ ᱧᱟᱢᱚᱜ ᱠᱟᱱᱟ, ᱠᱤᱱᱛᱩ ᱫᱤᱞᱞᱤ ᱨᱮᱱᱟᱜ ᱨᱟᱢᱞᱤᱞᱟ ᱢᱚᱭᱫᱟᱱ ᱨᱮᱱᱟᱜ ᱪᱤᱛᱟᱹᱨ ᱵᱚᱱ ᱧᱮᱞ ᱮᱫᱟ, ᱡᱟᱦᱟᱸ ᱨᱮ ᱨᱮᱠᱷᱟ ᱜᱩᱯᱛᱟ ᱠᱤᱱᱛᱩ ᱚᱸᱰᱮ ᱥᱮᱴᱮᱨ ᱟᱠᱟᱱᱟ ᱟᱨ ᱟᱭᱢᱟ ᱚᱸᱰᱮ ᱢᱟᱨᱟᱝ ᱵᱤᱡᱮᱯᱤ ᱨᱮᱱ ᱟᱜᱩᱣᱟᱱ ᱦᱚᱸᱠᱚ ᱧᱮᱞ ᱧᱟᱢᱚᱜ ᱠᱟᱱᱟ, ᱡᱟᱦᱟᱸ ᱨᱮ ᱫᱮᱵᱮᱱᱫᱨᱚ ᱯᱷᱚᱰᱱᱟᱵᱤᱥ ᱧᱮᱞ ᱧᱟᱢᱚᱜ ᱠᱟᱱᱟᱭ, ᱢᱚᱦᱟᱨᱟᱥᱴᱨᱚ ᱨᱮᱱ ᱥᱤᱨᱟᱹ ᱢᱚᱱᱛᱨᱤ ᱚᱸᱰᱮ ᱥᱮᱴᱮᱨ ᱟᱠᱟᱱᱟᱭ᱾ ᱚᱱᱟ ᱥᱟᱶᱛᱮ ᱰᱮᱯᱩᱴᱤ ᱥᱤᱨᱟᱹ ᱢᱚᱱᱛᱨᱤ ᱡᱟᱦᱟᱸᱭ ᱢᱮᱱᱟᱜ ᱟᱠᱟᱫᱮᱭᱟ, ᱩᱱᱤ ᱦᱚᱸᱵᱚᱱ ᱧᱮᱞ ᱧᱟᱢᱮ ᱠᱟᱱᱟ᱾ ᱩᱛᱛᱚᱨ ᱯᱨᱚᱫᱮᱥ ᱨᱮᱱ ᱰᱮᱯᱩᱴᱤ ᱥᱤᱨᱟᱹ ᱢᱚᱱᱛᱨᱤ ᱡᱟᱦᱟᱸᱭ ᱛᱟᱦᱮᱸ ᱠᱟᱱᱟᱭ, ᱩᱱᱤ ᱦᱚᱸᱵᱚᱱ ᱧᱮᱞ ᱧᱟᱢᱮ ᱠᱟᱱᱟ᱾ ᱚᱱᱟ ᱥᱟᱶᱛᱮ ᱟᱨᱦᱚᱸ ᱢᱟᱨᱟᱝ ᱢᱟᱨᱟᱝ ᱱᱮᱛᱨᱤᱵᱨᱤᱱᱫᱚ ᱠᱚ ᱪᱟᱞᱟᱣ ᱠᱟᱱᱟ, ᱚᱸᱰᱮ ᱢᱟᱨᱟᱝ ᱢᱟᱨᱟᱝ ᱟᱜᱩᱣᱟᱱ ᱠᱚ ᱪᱟᱞᱟᱣ ᱠᱟᱱᱟ᱾ ᱨᱮᱠᱷᱟ ᱜᱩᱯᱛᱟ ᱵᱚᱱ ᱧᱮᱞᱮ ᱠᱟᱱᱟ, ᱩᱱᱤ ᱵᱤᱡᱮᱯᱤ ᱨᱮᱱ ᱫᱚᱥᱟᱨ ᱛᱤᱨᱞᱟᱹ ᱥᱤᱨᱟᱹ ᱢᱚᱱᱛᱨᱤ ᱞᱮᱠᱟᱛᱮ ᱠᱤᱱᱛᱩ ᱱᱤᱭᱟᱹ ᱫᱷᱟᱣ ᱥᱚᱯᱚᱛ ᱦᱟᱛᱟᱣᱟᱭ᱾ ᱚᱱᱟ ᱨᱮᱱᱟᱜ ᱠᱟᱹᱢᱤ ᱦᱚᱨᱟ ᱜᱮᱵᱚᱱ ᱧᱮᱞ ᱮᱫᱟ᱾ ᱟᱭᱢᱟ ᱢᱟᱨᱟᱝ ᱢᱟᱨᱟᱝ ᱟᱜᱩᱣᱟᱱ ᱚᱸᱰᱮ ᱠᱚ ᱥᱮᱴᱮᱨ ᱠᱟᱱᱟ᱾ ᱯᱨᱚᱵᱮᱥ ᱵᱟᱨᱢᱟ ᱦᱚᱸᱵᱚᱱ ᱧᱮᱞᱮ ᱠᱟᱱᱟ, ᱡᱟᱦᱟᱸᱭ ᱫᱚ ᱱᱤᱭᱟᱹ ᱫᱷᱟᱣ ᱠᱤᱱᱛᱩ ᱚᱨᱵᱤᱱᱫ ᱠᱮᱡᱨᱤᱣᱟᱞ ᱮ ᱦᱟᱨᱟᱣ ᱠᱟᱫᱮᱭᱟᱭ᱾ ᱟᱨᱚ ᱫᱚᱦᱲᱟ ᱛᱮ ᱤᱧ ᱥᱟᱞᱟᱜ ᱡᱚᱯᱲᱟᱣ ᱠᱟᱱᱟᱭ ᱯᱟᱯᱩᱞ᱾ ᱮᱱᱠᱷᱟᱱ ᱯᱟᱯᱩᱞ, ᱡᱟᱦᱟᱸ ᱫᱩᱥᱚᱱ ᱨᱮᱱᱟᱜ ᱠᱟᱛᱷᱟ ᱞᱟᱹᱭ ᱦᱩᱭᱩᱜ ᱠᱟᱱ ᱛᱤᱧᱟᱹ, ᱡᱚᱢᱩᱱᱟ ᱫᱩᱥᱚᱱ ᱢᱟ ᱢᱮᱱᱟᱜ ᱟᱠᱟᱫ ᱜᱮᱭᱟ, ᱚᱱᱟ ᱥᱟᱯᱷᱟ ᱨᱮᱱᱟᱜ ᱠᱟᱛᱷᱟᱭ ᱞᱟᱹᱭ ᱞᱮᱫᱟ ᱚᱨᱵᱤᱱᱫ ᱠᱮᱡᱨᱤᱣᱟᱞ, ᱠᱤᱱᱛᱩ ᱵᱟᱭ ᱫᱟᱲᱮ ᱠᱟᱫᱟ, ᱚᱱᱟ ᱨᱮᱱᱟᱜ ᱠᱟᱛᱷᱟ ᱦᱚᱸᱭ ᱢᱮᱱ ᱠᱟᱫᱟ᱾ ᱢᱮᱱᱠᱷᱟᱱ ᱵᱤᱡᱮᱯᱤ ᱚᱱᱟ ᱢᱟᱢᱞᱟ ᱠᱚ ᱨᱟᱠᱟᱵ ᱟᱠᱟᱫᱟ, ᱚᱱᱟ ᱤᱥᱩ ᱠᱚ ᱨᱟᱠᱟᱵ ᱞᱮᱫᱟ, ᱚᱱᱟ ᱯᱚᱨᱮ ᱠᱤᱱᱛᱩ ᱠᱤᱱᱛᱩ ᱡᱟᱦᱟᱸ ᱧᱮᱞ ᱧᱟᱢᱚᱜ ᱠᱟᱱᱟ, ᱚᱱᱟ ᱤᱥᱩ ᱠᱤᱱᱛᱩ ᱢᱟᱨᱟᱝ ᱤᱥᱩ ᱦᱟᱛᱟᱣ ᱞᱮᱫᱟᱭ ᱟᱨ ᱚᱱᱟ ᱯᱚᱨᱮ ᱠᱤᱱᱛᱩ ᱡᱚᱱᱚᱜᱚᱱ ᱦᱚᱸ ᱠᱤᱱᱛᱩ ᱵᱤᱡᱮᱯᱤ ᱥᱮᱫ ᱵᱷᱳᱴ ᱠᱚ ᱮᱢ ᱠᱟᱫᱟ᱾ ᱥᱩᱫᱷᱩ ᱚᱱᱟ ᱫᱩᱥᱚᱱ ᱫᱚ ᱵᱟᱝ, ᱚᱱᱟ ᱫᱩᱥᱚᱱ ᱥᱟᱶᱛᱮ ᱡᱟᱦᱟᱸ ᱠᱩᱲᱦᱟᱹ ᱢᱮᱱᱟᱜ ᱠᱟᱫᱟ ᱫᱤᱞᱞᱤ ᱨᱮ, ᱠᱤᱱᱛᱩ ᱠᱩᱲᱦᱟᱹ ᱦᱚᱸ ᱟᱹᱰᱤ ᱡᱟᱹᱥᱛᱤ ᱢᱮᱱᱟᱜ ᱠᱟᱫᱟ᱾ ᱟᱨ ᱜᱟᱹᱰᱤ ᱠᱷᱚᱱ ᱦᱚᱸ ᱡᱟᱦᱟᱸ ᱫᱷᱩᱣᱟᱹ ᱠᱚ ᱩᱰᱩᱠᱚᱜ ᱠᱟᱱᱟ, ᱯᱷᱮᱠᱴᱨᱤ ᱤᱱᱰᱟᱥᱴᱨᱤ ᱠᱷᱚᱱ ᱡᱟᱦᱟᱸ ᱫᱷᱩᱣᱟᱹ ᱠᱚ ᱩᱰᱩᱠ ᱠᱟᱱᱟ, ᱚᱱᱟ ᱠᱷᱟᱹᱛᱤᱨ ᱛᱮ ᱠᱤᱱᱛᱩ ᱟᱹᱰᱤ ᱜᱟᱱ ᱜᱮ ᱫᱩᱥᱚᱱ ᱧᱮᱞ ᱧᱟᱢᱚᱜ ᱠᱟᱱᱟ ᱫᱤᱞᱞᱤ ᱨᱮ᱾ ᱱᱚᱣᱟ ᱵᱟᱵᱚᱫ ᱛᱮ ᱚᱠᱟ ᱞᱮᱠᱟᱱ ᱯᱟᱹᱣᱲᱤ ᱠᱚ ᱞᱟᱦᱟ ᱫᱟᱲᱮᱭᱟᱜᱼᱟ ᱵᱤᱡᱮᱯᱤ? ᱯᱟᱯᱩᱞ᱾ ᱮᱠᱫᱚᱢᱮ ᱠᱟᱹᱱᱩ, ᱟᱢ ᱞᱟᱹᱭ ᱠᱟᱜ ᱫᱤᱞᱞᱤ ᱫᱤᱥᱚᱢ ᱨᱮᱭᱟᱜ ᱨᱟᱡᱽᱫᱷᱟᱱᱤ ᱥᱚᱦᱚᱨ ᱠᱟᱱᱟ, ᱢᱟᱨᱟᱝ ᱠᱮᱯᱤᱴᱟᱞ ᱥᱤᱴᱤ ᱠᱟᱱᱟ, ᱟᱨ ᱚᱱᱟ ᱥᱟᱶᱛᱮ ᱫᱤᱞᱞᱤ ᱨᱮᱭᱟᱜ ᱫᱩᱥᱚᱱ ᱠᱤᱱᱛᱩ ᱫᱤᱞᱞᱤᱵᱟᱥᱤ ᱴᱷᱮᱱ ᱢᱤᱫ ᱢᱟᱨᱟᱝ ᱚᱥᱩᱵᱤᱫᱷᱟ ᱨᱮᱭᱟᱜ ᱵᱤᱥᱚᱭ ᱠᱟᱱᱟ᱾ ᱪᱮᱫᱟᱜ ᱥᱮ ᱫᱤᱞᱞᱤ ᱫᱩᱥᱚᱱ ᱜᱮ ᱥᱟᱱᱟᱢ ᱯᱟᱨᱴᱤ ᱨᱮᱱ ᱥᱚᱨᱠᱟᱨ ᱴᱷᱮᱱ ᱜᱮ, ᱫᱤᱞᱞᱤ ᱨᱮ ᱡᱟᱦᱟᱸᱭᱟᱜ ᱜᱮ ᱥᱚᱨᱠᱟᱨ ᱵᱮᱱᱟᱣ, ᱪᱟᱦᱮ ᱟᱢ ᱟᱫᱢᱤ ᱯᱟᱨᱴᱤ, ᱪᱟᱦᱮ ᱠᱚᱝᱜᱨᱮᱥ, ᱪᱟᱦᱮ ᱵᱤᱡᱮᱯᱤ, ᱪᱟᱦᱮ ᱮᱴᱟᱜ ᱥᱟᱛᱛᱟᱫᱷᱟᱨᱤ ᱫᱚᱞ, ᱡᱟᱦᱟᱸᱭ ᱜᱮ ᱫᱤᱞᱞᱤ ᱨᱮᱭᱟᱜ ᱠᱷᱚᱢᱚᱛᱟ ᱨᱮ ᱦᱤᱡᱩᱜ ᱥᱮ ᱫᱤᱞᱞᱤ ᱨᱮᱭᱟᱜ ᱨᱟᱡᱽᱢᱟᱹᱪᱤ ᱨᱮ ᱫᱩᱲᱩᱵᱚᱜ, ᱱᱩᱭ ᱠᱤᱱᱛᱩ ᱢᱤᱫᱴᱟᱝ ᱢᱟᱨᱟᱝ ᱯᱚᱨᱤᱥᱛᱷᱤᱛᱤ, ᱢᱮᱱᱫᱚ ᱡᱟᱦᱟᱸ ᱫᱚ ᱟᱢ ᱞᱮᱠᱟ ᱫᱩᱥᱚᱱᱮᱢ ᱞᱟᱹᱭ ᱠᱮᱫ, ᱱᱚᱣᱟ ᱫᱩᱥᱚᱱ ᱠᱷᱚᱱ ᱵᱟᱧᱪᱟᱣ, ᱫᱤᱞᱞᱤᱵᱟᱥᱤ ᱪᱮᱠᱟᱛᱮ ᱵᱟᱧᱪᱟᱣ ᱠᱚᱣᱟ, ᱱᱚᱣᱟ ᱠᱤᱱᱛᱩ ᱩᱱᱤ ᱥᱚᱨᱠᱟᱨ ᱴᱷᱮᱱ ᱢᱤᱫ ᱢᱟᱨᱟᱝ ᱪᱩᱱᱚᱛᱤ ᱠᱟᱱᱟ᱾ ᱟᱨ ᱱᱤᱛᱚᱜ ᱵᱤᱡᱮᱯᱤ ᱴᱷᱮᱱ ᱢᱟᱨᱟᱝ ᱪᱩᱱᱚᱛᱤ ᱞᱮᱠᱟᱛᱮ ᱱᱚᱣᱟ ᱜᱮ ᱨᱟᱠᱟᱵ ᱦᱮᱡ ᱟᱠᱟᱱᱟ᱾ ᱟᱢ ᱡᱟᱦᱟᱸ ᱞᱮᱠᱟᱢ ᱞᱟᱹᱭ ᱠᱮᱜᱼᱟ, ᱫᱤᱞᱞᱤ ᱨᱮ ᱡᱟᱦᱟᱸ ᱢᱟᱨᱟᱝ ᱢᱟᱨᱟᱝ ᱠᱚᱞᱠᱟᱨᱠᱷᱟᱱᱟ ᱢᱮᱱᱟᱜᱼᱟ, ᱯᱷᱮᱠᱴᱨᱤ ᱠᱚ ᱢᱮᱱᱟᱜᱼᱟ, ᱟᱨ ᱜᱟᱹᱰᱤ ᱜᱷᱚᱲᱟ ᱨᱮᱭᱟᱜ ᱡᱟᱦᱟᱸ ᱛᱤᱱᱟᱹᱜ ᱟᱢ ᱞᱟᱹᱭ ᱠᱮᱫ, ᱡᱟᱦᱟᱸ ᱫᱚ ᱫᱤᱞᱞᱤ ᱨᱮ ᱢᱤᱫᱴᱮᱱ ᱱᱟᱣᱟ ᱜᱟᱹᱰᱤ ᱠᱤᱨᱤᱧ ᱞᱮᱠᱷᱟᱱ 10 ᱵᱚᱪᱷᱚᱨ ᱠᱷᱚᱱ ᱵᱟᱹᱲᱛᱤ ᱵᱟᱝ ᱪᱟᱞᱟᱣ ᱫᱟᱲᱮᱭᱟᱜᱼᱟ ᱫᱤᱞᱞᱤ ᱥᱚᱦᱚᱨ ᱨᱮ᱾ ᱚᱱᱟ ᱠᱚ ᱜᱟᱹᱰᱤ 10 ᱵᱚᱪᱷᱚᱨ ᱦᱩᱭ ᱞᱮᱱᱠᱷᱟᱱ ᱚᱱᱟ ᱜᱟᱹᱰᱤ ᱠᱚ ᱵᱮᱱᱰ ᱮᱜᱼᱟ ᱫᱤᱞᱞᱤ ᱥᱚᱨᱠᱟᱨ᱾ ᱢᱮᱱᱫᱚ ᱫᱤᱞᱞᱤ ᱨᱮᱭᱟᱜ ᱥᱚᱦᱚᱨ ᱨᱮ 10 ᱵᱚᱪᱷᱚᱨ ᱠᱷᱚᱱ ᱵᱟᱹᱲᱛᱤ ᱥᱚᱢᱚᱭ ᱡᱟᱦᱟᱸ ᱜᱟᱹᱰᱤ ᱨᱮᱭᱟᱜ ᱢᱮᱭᱟᱫ ᱦᱩᱭ ᱠᱟᱱ, ᱚᱱᱟ ᱠᱤᱱᱛᱩ ᱫᱤᱞᱞᱤ ᱥᱚᱦᱚᱨ ᱨᱮ ᱵᱟᱝ ᱪᱟᱞᱟᱜ ᱠᱟᱱᱟ᱾ ᱪᱮᱫᱟᱜ ᱥᱮ ᱚᱱᱟ ᱜᱟᱹᱰᱤ ᱚᱴᱳᱢᱮᱴᱤᱠ ᱢᱤᱫᱴᱟᱝ ᱯᱚᱞᱤᱭᱩᱥᱚᱱᱮ ᱵᱟᱹᱲᱛᱤᱭᱟ ᱫᱤᱞᱞᱤ ᱞᱮᱠᱟᱱ ᱥᱚᱦᱚᱨ ᱨᱮ᱾ ᱪᱮᱫᱟᱜ ᱥᱮ ᱢᱤᱫᱴᱟᱝ ᱫᱤᱞᱞᱤ ᱡᱚᱱᱚ ᱜᱷᱚᱱᱚ ᱵᱚᱥᱚᱛᱤᱯᱩᱨᱱᱚ ᱮᱞᱟᱠᱟ ᱠᱟᱱᱟ᱾ ᱟᱨ ᱱᱚᱣᱟ ᱠᱤᱱᱛᱩ ᱵᱤᱡᱮᱯᱤ ᱴᱷᱮᱱ ᱢᱤᱫ ᱢᱟᱨᱟᱝ ᱪᱮᱞᱮᱧᱡᱤᱝ ᱵᱤᱥᱚᱭ ᱠᱟᱱᱟ᱾ ᱛᱚᱵᱮ ᱚᱱᱟ ᱥᱟᱶ ᱥᱟᱶᱛᱮ ᱠᱟᱹᱱᱩ, ᱫᱤᱞᱞᱤ ᱨᱮ ᱱᱤᱛᱚᱜ ᱵᱤᱡᱮᱯᱤ ᱨᱮᱱ ᱢᱩᱠᱠᱷᱚᱢᱚᱱᱛᱨᱤ, ᱱᱟᱣᱟ ᱢᱩᱠᱠᱷᱚᱢᱚᱱᱛᱨᱤ, ᱛᱤᱨᱞᱟᱹ ᱢᱩᱠᱠᱷᱚᱢᱚᱱᱛᱨᱤ ᱨᱮᱠᱷᱟ ᱜᱩᱯᱛᱟ, ᱪᱮᱫᱟᱜ ᱥᱮ ᱱᱩᱭ ᱢᱤᱫᱴᱟᱝ ᱢᱟᱨᱟᱝ ᱢᱩᱥᱠᱤᱞ ᱦᱟᱞᱚᱛ ᱪᱮᱛᱟᱱ ᱛᱮ ᱟᱭᱟᱜ ᱚᱠᱛᱚ, ᱯᱳᱭᱞᱳ ᱚᱠᱛᱚ ᱯᱟᱨᱚᱢ ᱦᱩᱭᱩᱜ ᱛᱟᱭᱟ᱾ ᱪᱮᱫᱟᱜ ᱥᱮ ᱵᱤᱡᱮᱯᱤ, ᱥᱟᱵᱷᱟᱵᱤᱠ ᱵᱷᱟᱵᱮ ᱵᱤᱨᱳᱫᱷᱤ ᱫᱚᱞ ᱡᱟᱦᱟᱸᱭ ᱢᱮᱱᱟᱜ ᱠᱚᱣᱟ, ᱚᱨᱵᱤᱱᱫ ᱠᱮᱡᱨᱤᱣᱟᱞ, ᱱᱩᱠᱩ ᱠᱤᱱᱛᱩ ᱵᱟᱨ ᱵᱟᱨ ᱫᱟᱹᱵᱤ ᱠᱚ ᱨᱟᱠᱟᱵ ᱟᱠᱟᱫᱼᱟ ᱡᱮ ᱵᱤᱡᱮᱯᱤ ᱫᱤᱞᱞᱤ ᱞᱟᱹᱜᱤᱫ, ᱡᱟᱦᱟᱸ ᱫᱚ ᱞᱟᱦᱟᱨᱮ ᱡᱮᱦᱮᱛᱩ ᱥᱚᱨᱠᱟᱨ ᱛᱟᱦᱮᱸ ᱠᱟᱱ ᱛᱟᱠᱚᱣᱟ, ᱵᱤᱡᱮᱯᱤ ᱫᱤᱞᱞᱤ ᱞᱟᱹᱜᱤᱫ ᱪᱮᱫ ᱦᱚᱸ ᱵᱟᱝ ᱠᱚ ᱪᱤᱠᱟᱹᱣ ᱟᱠᱟᱫᱼᱟ᱾ ᱟᱨ ᱟᱠᱚ ᱡᱟᱦᱟᱸ ᱚᱠᱛᱚ ᱥᱚᱨᱠᱟᱨ ᱨᱮᱠᱚ ᱛᱟᱦᱮᱸ ᱠᱟᱱᱟ, ᱡᱟᱦᱟᱱᱟᱜ ᱜᱮ ᱠᱟᱹᱢᱤ ᱠᱚ ᱠᱚᱨᱟᱣᱮᱫ ᱠᱟᱱ ᱛᱟᱦᱮᱱᱚᱜᱼᱟ, ᱥᱮ ᱚᱱᱟ ᱠᱟᱹᱢᱤ ᱨᱮ, ᱟᱵᱚ ᱵᱚᱱ ᱵᱟᱰᱟᱭ ᱜᱮᱭᱟ ᱫᱤᱞᱞᱤ ᱢᱤᱫᱴᱟᱝ ᱤᱭᱩᱱᱤᱭᱚᱱ ᱴᱮᱨᱤᱴᱚᱨᱤ ᱠᱟᱱᱟ, ᱢᱤᱫᱴᱟᱝ ᱠᱮᱱᱫᱨᱚ ᱥᱟᱥᱤᱛᱚ ᱯᱨᱚᱫᱮᱥ ᱠᱟᱱᱟ, ᱟᱨ ᱠᱮᱱᱫᱨᱚ ᱥᱟᱥᱤᱛᱚ ᱯᱨᱚᱫᱮᱥ ᱨᱮ ᱫᱤᱞᱞᱤ ᱨᱮᱭᱟᱜ ᱠᱷᱚᱢᱚᱛᱟ ᱡᱮᱞᱮᱠᱟ ᱢᱩᱠᱠᱷᱚᱢᱚᱱᱛᱨᱤ ᱨᱮ ᱡᱮᱞᱮᱠᱟ ᱛᱟᱦᱮᱱᱟ, ᱴᱷᱤᱠ ᱚᱱᱠᱟ ᱜᱮ ᱜᱚᱵᱷᱚᱨᱱᱚᱨ ᱴᱷᱮᱱ ᱛᱟᱦᱮᱱᱟ᱾ ᱴᱷᱤᱠ ᱚᱱᱠᱟ ᱜᱮ ᱡᱮᱦᱮᱛᱩ ᱫᱤᱞᱞᱤ ᱨᱮᱱ ᱵᱷᱤᱠᱤ ᱥᱟᱠᱥᱮᱱᱟ ᱚᱸᱰᱮᱱᱤᱡ ᱨᱟᱡᱽᱡᱚᱯᱟᱞ ᱠᱟᱱᱟᱭ, ᱟᱨ ᱩᱱᱤ ᱴᱷᱮᱱ ᱦᱚᱸ ᱠᱤᱱᱛᱩ ᱠᱤᱪᱷᱩ ᱠᱷᱚᱢᱚᱛᱟ ᱢᱮᱱᱟᱜᱼᱟ, ᱟᱨ ᱡᱟ ᱫᱚᱨᱩᱱ ᱩᱱᱤ ᱥᱚᱦᱚᱡᱳᱜᱽ ᱵᱟᱭ ᱮᱢᱮᱫ ᱠᱟᱱ ᱠᱷᱟᱹᱛᱤᱨ ᱛᱮ ᱫᱤᱞᱞᱤ ᱨᱮ ᱟᱢ ᱟᱫᱢᱤ ᱯᱟᱨᱴᱤ ᱩᱱᱟᱹᱜ ᱜᱟᱱ ᱵᱟᱝᱠᱚ ᱠᱟᱹᱢᱤ ᱫᱟᱲᱮ ᱟᱠᱟᱫᱟ ᱛᱟᱦᱮᱱᱟ ᱢᱮᱱᱛᱮ ᱟᱢ ᱟᱫᱢᱤ ᱯᱟᱨᱴᱤ ᱨᱮᱱ ᱥᱩᱯᱨᱤᱢᱳ ᱵᱟᱨ ᱵᱟᱨ ᱱᱚᱣᱟ ᱠᱟᱛᱷᱟ ᱯᱨᱮᱥ ᱢᱤᱰᱤᱭᱟ ᱥᱟᱢᱟᱝ ᱨᱮ ᱞᱟᱹᱭ ᱟᱠᱟᱫᱼᱟ᱾ ᱠᱟᱹᱱᱩ᱾ ᱮᱠᱟᱞ ᱛᱮᱜᱮ ᱵᱟᱵᱩᱞ, ᱮᱱᱠᱷᱟᱱ ᱛᱮᱦᱮᱧ ᱢᱟᱨᱟᱝ ᱚᱱᱩᱥᱴᱷᱟᱱ ᱢᱮᱱᱟᱜ ᱟᱠᱟᱫᱟ ᱨᱟᱢᱞᱤᱞᱟ ᱢᱚᱭᱫᱟᱱ ᱨᱮ᱾ ᱮᱱᱠᱷᱟᱱ ᱡᱟᱦᱟᱸ ᱧᱮᱞᱚᱜ ᱠᱟᱱᱟ, ᱨᱮᱠᱷᱟ ᱜᱩᱯᱛᱟ ᱚᱸᱰᱮ ᱥᱮᱴᱮᱨ ᱟᱠᱟᱱᱟ, ᱟᱨᱚ ᱠᱤᱪᱷᱩ ᱢᱟᱨᱟᱝ ᱟᱜᱩᱣᱟᱱ ᱠᱚ ᱥᱮᱴᱮᱨ ᱟᱠᱟᱱᱟ᱾ ᱮᱱᱠᱷᱟᱱ ᱯᱟᱯᱩᱞ, ᱚᱠᱚᱭ ᱚᱠᱚᱭ ᱠᱚ ᱥᱮᱴᱮᱨ ᱟᱠᱟᱱᱟ, ᱚᱸᱰᱮ ᱪᱮᱫ ᱟᱯᱰᱮᱴ ᱢᱮᱱᱟᱜ ᱟᱠᱟᱫᱟ ᱟᱨ ᱚᱠᱚᱭ ᱚᱠᱚᱭ ᱠᱚ ᱥᱮᱴᱮᱨ ᱫᱟᱲᱮᱭᱟᱜᱼᱟ ᱢᱟᱨᱟᱝ ᱟᱜᱩᱣᱟᱱ ᱞᱮᱠᱟᱛᱮ? ᱟᱵᱚ ᱵᱚᱱ ᱵᱟᱰᱟᱭᱟ, ᱛᱮᱦᱮᱧ ᱫᱤᱞᱞᱤ ᱨᱮᱭᱟᱜ ᱨᱟᱢᱞᱤᱞᱟ ᱢᱚᱭᱫᱟᱱ ᱨᱮ ᱢᱟᱨᱟᱝ ᱥᱚᱯᱚᱛ ᱥᱚᱢᱟᱨᱳᱦᱚ ᱦᱩᱭᱩᱜ ᱠᱟᱱᱟ᱾ ᱪᱮᱫᱟᱜ ᱥᱮ ᱱᱤᱛ ᱦᱟᱹᱵᱤᱡ ᱛᱮ ᱵᱤᱡᱮᱯᱤᱭᱟᱜ ᱡᱩᱫᱤ ᱥᱚᱨᱠᱟᱨ ᱵᱚᱱ ᱧᱮᱞ ᱞᱮᱠᱷᱟᱱ, 13-14 ᱜᱚᱴᱟᱝ ᱥᱴᱮᱴ ᱨᱮ ᱵᱤᱡᱮᱯᱤ ᱮᱠᱞᱟᱭ ᱛᱮ ᱥᱚᱨᱠᱟᱨ ᱨᱮ ᱢᱮᱱᱟᱭᱟ᱾ ᱟᱨ ᱴᱳᱴᱟᱞ ᱵᱚᱱ ᱧᱮᱞ ᱞᱮᱠᱷᱟᱱ 19 ᱜᱚᱴᱟᱝ ᱥᱴᱮᱴ ᱠᱚᱨᱮ, 18-19 ᱜᱚᱴᱟᱝ ᱥᱴᱮᱴ ᱠᱚᱨᱮ ᱩᱱᱤ ᱠᱤᱱᱛᱩ ᱵᱤᱡᱮᱯᱤ ᱟᱨ ᱮᱱᱰᱤᱮ ᱥᱚᱦᱚᱡᱳᱜᱤ ᱫᱚᱞ ᱟᱛᱮ ᱩᱱᱤᱭᱟᱜ ᱥᱚᱨᱠᱟᱨ ᱜᱚᱴᱟ ᱫᱤᱥᱚᱢ ᱢᱩᱫᱽ ᱨᱮ ᱢᱮᱱᱟᱜᱼᱟ᱾ ᱥᱩᱛᱚᱨᱟᱝ ᱱᱚᱰᱮ ᱠᱷᱚᱱ ᱢᱤᱫᱴᱟᱝ ᱢᱟᱨᱟᱝ ᱪᱚᱢᱚᱠ ᱱᱚᱣᱟ ᱧᱮᱞ ᱨᱮᱭᱟᱜ ᱵᱤᱥᱚᱭ ᱢᱮᱱᱟᱜᱼᱟ, ᱪᱮᱫᱟᱜ ᱥᱮ ᱫᱤᱞᱞᱤ ᱢᱤᱫᱴᱟᱝ ᱫᱤᱥᱚᱢ ᱨᱮᱭᱟᱜ ᱠᱮᱯᱤᱴᱟᱞ ᱨᱟᱡᱽᱫᱷᱟᱱᱤ ᱠᱟᱱᱟ᱾ ᱟᱨ ᱚᱱᱟ ᱠᱷᱟᱹᱛᱤᱨ ᱛᱮ ᱡᱟᱦᱟᱸ ᱛᱤᱱᱟᱹᱜ ᱜᱮ ᱵᱤᱡᱮᱯᱤ ᱥᱟᱥᱤᱛᱚ ᱨᱟᱡᱽᱡᱚ ᱢᱮᱱᱟᱜᱼᱟ, ᱚᱱᱟ ᱨᱟᱡᱽᱡᱚ ᱨᱮᱱ ᱢᱩᱠᱠᱷᱚᱢᱚᱱᱛᱨᱤ ᱢᱟ ᱥᱟᱵᱷᱟᱵᱤᱠ ᱵᱷᱟᱵᱮ ᱥᱮᱴᱮᱨ ᱠᱚ ᱛᱟᱦᱮᱱᱟ᱾ ᱚᱱᱟ ᱥᱟᱶ ᱥᱟᱶᱛᱮ ᱟᱠᱚᱨᱮᱱ ᱥᱚᱦᱚᱡᱳᱜᱤ ᱫᱚᱞ, ᱡᱟᱦᱟᱸ ᱵᱚᱱ ᱧᱮᱞ ᱞᱮᱠᱷᱟᱱ ᱮᱱᱰᱤᱮ ᱥᱚᱨᱠᱟᱨ ᱢᱮᱱᱟᱜᱼᱟ, ᱵᱤᱦᱟᱨ ᱨᱮᱱ ᱢᱩᱠᱠᱷᱚᱢᱚᱱᱛᱨᱤ ᱱᱤᱛᱤᱥ ᱠᱩᱢᱟᱨ, ᱚᱱᱟ ᱥᱟᱶᱛᱮ ᱛᱮᱞᱮᱝᱜᱟᱱᱟ, ᱚᱱᱟ ᱥᱟᱶ ᱥᱟᱶᱛᱮ ᱟᱵᱚ ᱧᱮᱞ ᱞᱮᱠᱷᱟᱱ ᱟᱱᱫᱷᱨᱚ ᱯᱨᱚᱫᱮᱥ, ᱱᱚᱣᱟ ᱠᱤᱱᱛᱩ ᱱᱚᱨᱛᱷ ᱤᱥᱴ ᱨᱮᱱ ᱟᱥᱟᱢ ᱨᱮᱱ ᱢᱩᱠᱠᱷᱚᱢᱚᱱᱛᱨᱤ ᱦᱮᱢᱚᱱᱛᱚ ᱵᱤᱥᱣᱟ ᱥᱚᱨᱢᱟ, ᱛᱨᱤᱯᱩᱨᱟ ᱨᱮᱱ ᱢᱩᱠᱠᱷᱚᱢᱚᱱᱛᱨᱤ ᱢᱟᱱᱤᱠ ᱥᱟᱦᱟ, ᱜᱳᱣᱟ ᱨᱮᱱ ᱢᱩᱠᱠᱷᱚᱢᱚᱱᱛᱨᱤ ᱯᱨᱚᱢᱳᱫ ᱥᱟᱣᱟᱱᱛ, ᱱᱩᱠᱩ ᱥᱟᱱᱟᱢ ᱠᱤᱱᱛᱩ ᱫᱤᱞᱞᱤ ᱨᱮᱭᱟᱜ ᱥᱚᱯᱚᱛ ᱥᱚᱢᱟᱨᱳᱦ ᱨᱮᱠᱚ ᱛᱟᱦᱮᱸ ᱫᱟᱲᱮᱭᱟᱜᱼᱟ᱾ ᱪᱮᱫᱟᱜ ᱥᱮ ᱱᱚᱣᱟ ᱠᱚ ᱨᱟᱡᱽᱡᱚ ᱨᱮ ᱵᱤᱡᱮᱯᱤᱭᱟᱜ ᱜᱮ ᱥᱚᱨᱠᱟᱨ ᱢᱮᱱᱟᱜᱼᱟ᱾ ᱚᱱᱟ ᱥᱟᱶ ᱥᱟᱶᱛᱮ ᱩᱛᱛᱚᱨᱟᱠᱷᱚᱸᱰ ᱨᱮᱱ ᱢᱩᱠᱠᱷᱚᱢᱚᱱᱛᱨᱤ ᱥᱟᱶᱛᱮ ᱩᱛᱛᱚᱨ ᱯᱨᱚᱫᱮᱥ ᱨᱮᱱ ᱢᱩᱠᱠᱷᱚᱢᱚᱱᱛᱨᱤ ᱡᱳᱜᱤ ᱟᱫᱤᱛᱛᱚᱱᱟᱛᱷ ᱟᱨ ᱚᱞᱨᱮᱰᱤ ᱥᱮᱴᱮᱨ ᱟᱠᱟᱱᱟ ᱚᱸᱰᱮ ᱩᱛᱛᱚᱨ ᱯᱨᱚᱫᱮᱥ ᱨᱮᱱ ᱰᱮᱯᱩᱴᱤ ᱢᱩᱠᱠᱷᱚᱢᱚᱱᱛᱨᱤ, ᱰᱮᱯᱩᱴᱤ ᱥᱤᱮᱢ, ᱡᱟᱦᱟᱸ ᱫᱚ ᱠᱮᱥᱟᱵ ᱯᱨᱚᱥᱟᱫᱽ ᱢᱳᱨᱤᱭᱟ, ᱥᱟᱶ ᱥᱟᱶᱛᱮ ᱡᱟᱦᱟᱸ ᱛᱤᱱᱟᱹᱜ ᱵᱤᱡᱮᱯᱤ ᱨᱮᱱ ᱠᱮᱱᱫᱨᱤᱭᱚ ᱱᱮᱛᱨᱤᱛᱛᱚ ᱠᱚ ᱢᱮᱱᱟᱜ ᱠᱚᱣᱟ, ᱡᱟᱦᱟᱸ ᱫᱚ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ, ᱜᱨᱤᱦᱚ ᱢᱚᱱᱛᱨᱤ ᱚᱢᱤᱛ ᱥᱟᱦ, ᱥᱚᱨᱟᱥᱴᱨᱚ ᱢᱚᱱᱛᱨᱤ ᱚᱢᱤᱛ ᱥᱟᱦ, ᱥᱟᱶ ᱥᱟᱶᱛᱮ ᱨᱚᱠᱠᱷᱟ ᱢᱚᱱᱛᱨᱤ, ᱡᱟᱦᱟᱸ ᱫᱚ ᱯᱨᱚᱛᱤᱨᱚᱠᱠᱷᱟ ᱢᱚᱱᱛᱨᱤ ᱨᱟᱡᱽᱱᱟᱛᱷ ᱥᱤᱝ ᱠᱷᱚᱱ ᱮᱛᱚᱦᱚᱵ ᱠᱟᱛᱮ ᱡᱟᱦᱟᱸ ᱛᱤᱱᱟᱹᱜ ᱵᱤᱡᱮᱯᱤ ᱨᱮᱱ ᱢᱟᱨᱟᱝ ᱱᱮᱛᱨᱤᱛᱛᱚ ᱢᱮᱱᱟᱜ ᱠᱚᱣᱟ, ᱵᱤᱡᱮᱯᱤ ᱥᱚᱵᱷᱟᱯᱚᱛᱤ ᱡᱮᱯᱤ ᱱᱟᱰᱰᱟ ᱠᱷᱚᱱ ᱮᱛᱚᱦᱚᱵ ᱠᱟᱛᱮ ᱫᱷᱚᱨᱢᱮᱱᱫᱨᱚ ᱯᱨᱚᱫᱷᱟᱱ, ᱡᱟᱦᱟᱸ ᱫᱚ ᱫᱤᱞᱞᱤ ᱵᱤᱫᱷᱟᱱ ᱥᱚᱵᱷᱟ ᱨᱮᱱ ᱚᱵᱡᱟᱨᱵᱷᱟᱨ ᱮ ᱛᱟᱦᱮᱸ ᱠᱟᱱᱟ, ᱟᱨ ᱡᱟᱦᱟᱸ ᱢᱩᱠᱠᱷᱚᱢᱚᱱᱛᱨᱤ ᱵᱟᱪᱷᱟᱣ ᱨᱮ ᱫᱷᱚᱨᱢᱮᱱᱫᱨᱚ ᱯᱨᱚᱫᱷᱟᱱᱟᱜ ᱢᱤᱫ ᱢᱟᱨᱟᱝ ᱵᱷᱩᱢᱤᱠᱟ ᱛᱟᱦᱮᱸ ᱠᱟᱱᱟ᱾ ᱡᱟᱦᱟᱸ ᱚᱠᱛᱚ ᱫᱤᱞᱞᱤ ᱨᱮ ᱵᱤᱫᱷᱟᱭᱚᱠ ᱫᱚᱞ ᱠᱚᱣᱟᱜ ᱵᱳᱭᱴᱷᱚᱠ ᱦᱩᱭ ᱞᱮᱱᱟ, ᱫᱷᱚᱨᱢᱮᱱᱫᱨᱚ ᱯᱨᱚᱫᱷᱟᱱᱟᱜ ᱱᱮᱛᱨᱤᱛᱛᱚ ᱛᱮᱜᱮ ᱠᱤᱱᱛᱩ ᱚᱱᱟ ᱵᱳᱭᱴᱷᱚᱠ ᱫᱚ ᱦᱩᱭ ᱞᱮᱱᱟ ᱵᱤᱫᱷᱟᱭᱚᱠ ᱫᱚᱞ ᱠᱚᱣᱟᱜ, ᱟᱨ ᱚᱸᱰᱮ ᱠᱷᱚᱱ ᱜᱮ ᱠᱤᱱᱛᱩ ᱨᱮᱠᱷᱟ ᱜᱩᱯᱛᱟᱣᱟᱜ ᱧᱩᱛᱩᱢ ᱫᱚ ᱩᱪᱷᱟᱹᱱ ᱦᱩᱭ ᱞᱮᱱᱟ᱾ ᱢᱮᱱᱫᱚ ᱢᱤᱫ ᱠᱟᱛᱷᱟ ᱛᱮ ᱞᱟᱹᱭ ᱜᱟᱱᱚᱜᱼᱟ, ᱫᱷᱚᱨᱢᱮᱱᱫᱨᱚ ᱯᱨᱚᱫᱷᱟᱱ ᱫᱤᱞᱞᱤ ᱥᱤᱨᱟᱹ ᱢᱚᱱᱛᱨᱤ ᱵᱟᱪᱷᱟᱣ ᱨᱮ ᱢᱤᱫ ᱢᱟᱨᱟᱝ ᱵᱷᱩᱢᱤᱠᱟᱭ ᱦᱟᱛᱟᱣ ᱟᱠᱟᱫᱼᱟ ᱟᱨ ᱩᱱᱤ ᱦᱚᱸ ᱥᱟᱵᱷᱟᱵᱤᱠ ᱵᱷᱟᱵᱮ ᱩᱱᱤ ᱥᱮᱴᱮᱨᱮ ᱛᱟᱦᱮᱸ ᱫᱟᱲᱮᱭᱟᱜᱼᱟ᱾ ᱥᱟᱶ ᱥᱟᱶᱛᱮ ᱨᱮᱞ ᱢᱚᱱᱛᱨᱤ ᱚᱥᱣᱤᱱᱤ ᱵᱳᱭᱥᱱᱚᱵᱽ, ᱟᱹᱰᱤ ᱢᱟᱨᱟᱝ ᱵᱤᱡᱮᱯᱤ ᱨᱮᱱ ᱢᱟᱨᱟᱝ ᱱᱮᱛᱟ ᱠᱚ ᱚᱸᱰᱮ ᱥᱮᱴᱮᱨ ᱠᱚ ᱛᱟᱦᱮᱸ ᱫᱟᱲᱮᱭᱟᱜᱼᱟ᱾ ᱪᱮᱫᱟᱜ ᱥᱮ ᱵᱤᱡᱮᱯᱤᱭᱟᱜ ᱡᱟᱦᱟᱸ ᱛᱤᱱᱟᱹᱜ ᱟᱵᱚ ᱥᱚᱯᱚᱛ ᱜᱨᱚᱦᱚᱱ ᱵᱚᱱ ᱧᱮᱞ ᱠᱟᱜᱼᱟ, ᱡᱟᱦᱟᱸ ᱡᱟᱦᱟᱸ ᱨᱟᱡᱽᱡᱚ ᱨᱮ ᱵᱤᱡᱮᱯᱤᱭᱟᱜ ᱢᱩᱠᱠᱷᱚᱢᱚᱱᱛᱨᱤ ᱞᱮᱠᱟᱛᱮ ᱥᱚᱯᱚᱛ ᱠᱚ ᱦᱟᱛᱟᱣ ᱠᱟᱜᱼᱟ, ᱚᱸᱰᱮ ᱠᱤᱱᱛᱩ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱥᱚᱭᱚᱝ ᱚᱸᱰᱮ ᱥᱮᱴᱮᱨᱮ ᱛᱟᱦᱮᱱ ᱠᱟᱱᱟ᱾ ᱪᱟᱦᱮ ᱱᱚᱨᱛᱷ ᱤᱥᱴ ᱦᱳᱠ, ᱪᱟᱦᱮ ᱥᱟᱣᱩᱛᱷ ᱤᱱᱰᱤᱭᱟ ᱦᱳᱠ, ᱡᱟᱦᱟᱸ ᱛᱤᱱᱟᱹᱜ ᱨᱟᱡᱽᱡᱚ ᱨᱮ ᱵᱤᱡᱮᱯᱤᱭᱟᱜ ᱥᱚᱨᱠᱟᱨ ᱢᱮᱱᱟᱜᱼᱟ, ᱥᱟᱱᱟᱢ ᱨᱟᱡᱽᱡᱚ ᱨᱮ ᱵᱤᱡᱮᱯᱤ ᱨᱮᱱ ᱢᱮᱱᱫᱚ ᱥᱤᱨᱥ ᱱᱮᱛᱨᱤᱛᱛᱚ ᱠᱷᱚᱱ ᱮᱛᱚᱦᱚᱵ ᱠᱟᱛᱮ, ᱢᱮᱱᱫᱚ ᱡᱮᱯᱤ ᱱᱟᱰᱰᱟ ᱠᱷᱚᱱ ᱮᱛᱚᱦᱚᱵ ᱠᱟᱛᱮ ᱯᱨᱚᱫᱷᱟᱱ ᱢᱚᱱᱛᱨᱤ ᱥᱚᱭᱚᱝ ᱚᱸᱰᱮ ᱠᱤᱱᱛᱩ ᱥᱮᱴᱮᱨ ᱛᱟᱦᱮᱸ ᱠᱟᱱᱟ᱾ ᱟᱨ ᱱᱩᱠᱩᱣᱟᱜ ᱥᱮᱴᱮᱨ ᱛᱟᱦᱮᱸ ᱠᱟᱛᱮ ᱜᱮ ᱚᱸᱰᱮ ᱠᱤᱱᱛᱩ ᱛᱮᱦᱮᱧ ᱥᱚᱯᱚᱛ ᱠᱚ ᱦᱟᱛᱟᱣᱟ ᱢᱩᱠᱠᱷᱚᱢᱚᱱᱛᱨᱤ ᱞᱮᱠᱟᱛᱮ ᱨᱮᱠᱷᱟ ᱜᱩᱯᱛᱟ, ᱥᱟᱶᱛᱮ ᱰᱮᱯᱩᱴᱤ ᱥᱤᱨᱟᱹ ᱢᱚᱱᱛᱨᱤ ᱞᱮᱠᱟᱛᱮ ᱡᱟᱦᱟᱸ ᱯᱨᱚᱵᱮᱥ ᱵᱚᱨᱢᱟ ᱧᱩᱛᱩᱢ ᱵᱟᱨ ᱵᱟᱨ ᱥᱤᱨᱟᱹ ᱢᱚᱱᱛᱨᱤ ᱞᱮᱠᱟᱛᱮ ᱨᱟᱠᱟᱵ ᱦᱮᱡ ᱞᱮᱱᱟ, ᱩᱱᱤ ᱠᱤᱱᱛᱩ ᱰᱮᱯᱩᱴᱤᱭᱟᱜ ᱯᱚᱫ ᱮᱢ ᱠᱟᱛᱮ ᱜᱮ ᱩᱱᱤ ᱠᱤᱱᱛᱩ ᱟᱯᱟᱛᱚᱛᱚ ᱞᱟᱹᱜᱤᱫ ᱛᱮ ᱫᱤᱞᱞᱤ ᱨᱮ ᱥᱟᱱᱛᱚ ᱠᱚ ᱫᱚᱦᱚ ᱟᱠᱟᱫᱮᱭᱟ᱾ ᱪᱮᱫᱟᱜ ᱥᱮ ᱩᱱᱤ ᱡᱩᱫᱤ ᱦᱩᱫᱟᱹ ᱵᱟᱝ ᱮᱢᱟᱭ ᱠᱷᱟᱡ ᱯᱟᱞᱮᱱ ᱢᱤᱫᱴᱟᱝ ᱥᱤᱪᱩᱭᱮᱥᱚᱱ ᱵᱤᱜᱟᱹᱲ ᱫᱟᱲᱮᱭᱟᱜᱼᱟ ᱢᱮᱱᱛᱮ ᱱᱚᱝᱠᱟ ᱢᱤᱫᱴᱟᱝ ᱟᱭᱩᱢᱟᱹᱱ ᱠᱟᱛᱮ ᱜᱮ ᱩᱱᱤ ᱠᱤᱱᱛᱩ ᱰᱮᱯᱩᱴᱤ ᱥᱤᱨᱟᱹ ᱢᱚᱱᱛᱨᱤ ᱦᱩᱫᱟᱹ ᱨᱮᱠᱚ ᱫᱩᱲᱩᱵ ᱠᱮᱫᱮᱭᱟ᱾ ᱠᱟᱹᱱᱩ᱾ ᱮᱠᱟᱞ ᱛᱮᱜᱮ ᱯᱟᱯᱩᱞ, ᱮᱱᱠᱷᱟᱱ ᱟᱨᱦᱚᱸ ᱢᱤᱫᱴᱟᱝ ᱠᱩᱠᱞᱤᱧ ᱫᱚᱦᱚᱭᱟ ᱯᱟᱯᱩᱞ ᱟᱢ ᱴᱷᱮᱱ, ᱡᱟᱦᱟᱸ ᱫᱚ ᱟᱢ ᱟᱫᱢᱤ ᱯᱟᱨᱴᱤ ᱨᱟᱡᱽ ᱨᱮ ᱠᱤᱱᱛᱩ ᱵᱟᱨᱭᱟ ᱢᱚᱰᱮᱞ ᱡᱟᱹᱥᱛᱤ ᱠᱟᱭᱛᱮ ᱧᱮᱞ ᱧᱟᱢ ᱞᱮᱱᱟ, ᱢᱤᱫᱴᱟᱝ ᱫᱚ ᱥᱟᱥᱛᱷᱚ ᱢᱚᱰᱮᱞ ᱟᱨ ᱢᱤᱫᱴᱟᱝ ᱫᱚ ᱮᱰᱩᱠᱮᱥᱚᱱ ᱢᱚᱰᱮᱞ᱾ ᱡᱟᱦᱟᱸ ᱫᱚ ᱥᱟᱥᱛᱷᱚ ᱢᱚᱰᱮᱞ ᱤᱫᱤ ᱠᱟᱛᱮ ᱟᱢ ᱟᱫᱢᱤ ᱯᱟᱨᱴᱤ ᱢᱚᱦᱚᱞᱞᱟ ᱠᱞᱤᱱᱤᱠ ᱠᱚ ᱛᱮᱭᱟᱨ ᱞᱮᱫᱟ, ᱡᱟᱦᱟᱸ ᱠᱷᱟᱹᱛᱤᱨ ᱛᱮ ᱠᱤᱱᱛᱩ ᱟᱭᱢᱟ ᱨᱮᱸᱜᱮᱡ ᱱᱟᱪᱟᱨ ᱦᱚᱲ ᱠᱤᱱᱛᱩ ᱥᱩᱡᱳᱜᱽ ᱥᱩᱵᱤᱫᱷᱟ ᱠᱚ ᱧᱟᱢ ᱞᱮᱫᱟ᱾ ᱚᱱᱠᱟᱜᱮ ᱥᱚᱨᱠᱟᱨᱤ ᱥᱠᱩᱞ ᱠᱚᱦᱚᱸ ᱯᱨᱟᱭᱵᱷᱮᱴ ᱥᱠᱩᱞ ᱞᱮᱠᱟ ᱠᱚ ᱛᱮᱭᱟᱨ ᱞᱮᱫᱟ᱾ ᱮᱱᱠᱷᱟᱱ 5 ᱵᱚᱪᱷᱚᱨ ᱱᱤᱛ ᱨᱟᱡᱽᱯᱟᱴ ᱠᱚ ᱪᱟᱞᱟᱣᱟ ᱫᱤᱞᱞᱤ ᱨᱮ ᱵᱤᱡᱮᱯᱤ, ᱮᱱᱠᱷᱟᱱ ᱵᱤᱡᱮᱯᱤ ᱨᱮ ᱚᱠᱟ ᱞᱮᱠᱟᱱ ᱢᱚᱰᱮᱞ ᱧᱮᱞ ᱧᱟᱢ ᱫᱟᱲᱮᱭᱟᱜᱼᱟ ᱯᱟᱯᱩᱞ? ᱮᱠᱫᱚᱢ, ᱟᱢ ᱡᱟᱦᱟᱸ ᱞᱮᱠᱟᱢ ᱞᱟᱹᱭ ᱠᱮᱜᱼᱟ ᱦᱮᱞᱛᱷ ᱤᱫᱤ ᱠᱟᱛᱮᱫ, ᱵᱤᱜᱚᱛᱚ ᱥᱚᱨᱠᱟᱨ, ᱢᱮᱱᱫᱚ ᱟᱢ ᱟᱫᱢᱤ ᱯᱟᱨᱴᱤ ᱞᱟᱦᱟ ᱫᱤᱱ ᱨᱮ ᱡᱟᱦᱟᱸᱭᱟᱜ ᱥᱚᱨᱠᱟᱨ ᱛᱟᱦᱮᱸ ᱠᱟᱱᱟ, ᱟᱢ ᱟᱫᱢᱤ ᱯᱟᱨᱴᱤᱭᱟᱜ ᱥᱚᱨᱠᱟᱨ ᱛᱟᱦᱮᱸ ᱠᱟᱱᱟ, ᱟᱨ ᱢᱩᱠᱠᱷᱚᱢᱚᱱᱛᱨᱤ ᱞᱮᱠᱟᱛᱮ ᱚᱨᱵᱤᱱᱫ ᱠᱮᱡᱨᱤᱣᱟᱞ ᱮ ᱛᱟᱦᱮᱸ ᱠᱟᱱᱟ, ᱩᱱᱤ ᱨᱮᱱ ᱥᱟᱥᱛᱷᱚ ᱢᱚᱱᱛᱨᱤ ᱛᱟᱦᱮᱸ ᱠᱟᱱᱟ ᱥᱟᱛᱮᱱᱫᱨᱚ ᱡᱮᱱ᱾ ᱱᱩᱭ ᱠᱤᱱᱛᱩ ᱫᱤᱞᱞᱤ ᱨᱮᱭᱟᱜ ᱦᱮᱞᱛᱷ ᱤᱫᱤ ᱠᱟᱛᱮᱫ ᱢᱤᱫ ᱢᱟᱨᱟᱝ ᱠᱟᱰᱮᱨ ᱮ ᱦᱟᱛᱟᱣ ᱞᱮᱜᱼᱟ, ᱡᱟᱦᱟᱸ ᱫᱚ ᱢᱚᱦᱚᱞᱞᱟ ᱠᱞᱤᱱᱤᱠ ᱨᱮᱭᱟᱜ ᱠᱟᱛᱷᱟ ᱟᱢ ᱡᱟᱦᱟᱸᱢ ᱞᱟᱹᱭ ᱠᱮᱜᱼᱟ, ᱚᱱᱟ ᱢᱚᱰᱮᱞ ᱜᱮ ᱴᱷᱤᱠ ᱯᱟᱧᱡᱟᱵᱽ ᱨᱮ ᱟᱢ ᱟᱫᱢᱤ ᱯᱟᱨᱴᱤ ᱠᱚ ᱦᱟᱛᱟᱣ ᱠᱟᱜᱼᱟ᱾ ᱯᱟᱧᱡᱟᱵᱽ ᱨᱮᱦᱚᱸ ᱢᱚᱦᱚᱞᱞᱟ ᱠᱞᱤᱱᱤᱠ ᱨᱮᱭᱟᱜ ᱠᱟᱹᱢᱤ ᱚᱞᱨᱮᱰᱤ ᱮᱛᱚᱦᱚᱵ ᱟᱠᱟᱱᱟ᱾ ᱛᱚᱵᱮ ᱱᱚᱣᱟ ᱤᱫᱤ ᱠᱟᱛᱮᱫ ᱵᱤᱡᱮᱯᱤ ᱡᱟᱦᱟᱸ ᱟᱭᱟᱜ ᱠᱮᱱᱫᱨᱤᱭᱚ ᱥᱚᱨᱠᱟᱨ ᱨᱮ ᱛᱟᱦᱮᱸ ᱠᱟᱛᱮ ᱡᱟᱦᱟᱸ ᱟᱭᱩᱥᱢᱟᱱ ᱵᱷᱟᱨᱚᱛ ᱯᱨᱚᱠᱚᱞᱯᱚ, ᱡᱟᱦᱟᱸ ᱵᱚᱱ ᱞᱟᱹᱭ ᱞᱮᱠᱷᱟᱱ ᱟᱭᱩᱥᱢᱟᱱ ᱵᱷᱟᱨᱚᱛ ᱯᱨᱚᱠᱚᱞᱯᱚ ᱦᱚᱛᱮᱡ ᱛᱮᱜᱮ ᱠᱤᱱᱛᱩ ᱥᱩᱫᱷᱩ ᱫᱤᱞᱞᱤ ᱥᱩᱢᱩᱝ ᱫᱚ ᱵᱟᱝ, ᱜᱚᱴᱟ ᱫᱤᱥᱚᱢ ᱨᱮᱱ ᱢᱟᱹᱱᱢᱤ, ᱜᱚᱴᱟ ᱫᱤᱥᱚᱢ ᱨᱮᱱ ᱦᱚᱲ, ᱡᱟᱦᱟᱸ ᱫᱚ ᱵᱷᱟᱨᱚᱛ ᱫᱤᱥᱚᱢ ᱨᱮᱱ 140 ᱠᱳᱴᱤ ᱡᱚᱱᱚᱛᱟ ᱟᱭᱩᱥᱢᱟᱱ ᱵᱷᱟᱨᱚᱛ ᱯᱨᱚᱠᱚᱞᱯᱚ ᱡᱟᱦᱟᱸ ᱡᱟᱦᱟᱸ ᱨᱟᱡᱽᱡᱚ ᱨᱮ ᱥᱚᱨᱠᱟᱨᱮ ᱮᱯᱥᱮᱴ ᱠᱟᱫᱟ, ᱚᱱᱟᱭ ᱟᱸᱜᱚᱪ, ᱚᱱᱟᱭ ᱦᱟᱛᱟᱣ ᱠᱟᱫᱟ, ᱚᱱᱟ ᱚᱱᱟ ᱨᱟᱡᱽᱡᱚ ᱨᱮᱱ ᱦᱚᱲ ᱠᱤᱱᱛᱩ ᱟᱭᱩᱥᱢᱟᱱ ᱵᱷᱟᱨᱚᱛ ᱯᱨᱚᱠᱚᱞᱯᱚ ᱦᱚᱛᱮᱡ ᱛᱮ ᱠᱤᱱᱛᱩ ᱪᱤᱠᱤᱛᱥᱟ ᱨᱮᱭᱟᱜ ᱢᱤᱫᱴᱟᱝ ᱥᱩᱵᱤᱫᱷᱟ ᱠᱚ ᱧᱟᱢᱮᱜᱼᱟ᱾ ᱥᱟᱵᱷᱟᱵᱤᱠ ᱵᱷᱟᱵᱮ ᱫᱤᱞᱞᱤ ᱨᱮ ᱡᱮᱦᱮᱛᱩ ᱟᱢ ᱟᱫᱢᱤ ᱯᱟᱨᱴᱤᱭᱟᱜ ᱥᱚᱨᱠᱟᱨ ᱛᱟᱦᱮᱸ ᱠᱟᱱᱟ ᱟᱨ ᱠᱮᱱᱫᱨᱤᱭᱚ ᱥᱚᱨᱠᱟᱨᱟᱜ ᱡᱟᱦᱟᱸ ᱦᱮᱞᱛᱷ ᱤᱫᱤ ᱠᱟᱛᱮ ᱥᱠᱤᱢ ᱢᱮᱱᱟᱜ ᱟᱠᱟᱫᱟ, ᱟᱭᱩᱥᱢᱟᱱ ᱵᱷᱟᱨᱚᱛ ᱯᱨᱚᱠᱚᱞᱯᱚ, ᱚᱱᱟ ᱠᱤᱱᱛᱩ ᱫᱤᱞᱞᱤ ᱥᱚᱨᱠᱟᱨ ᱵᱟᱝ ᱮ ᱟᱯᱱᱟᱨ ᱟᱠᱟᱫ ᱛᱟᱦᱮᱱᱟ᱾ ᱴᱷᱤᱠ ᱚᱱᱠᱟ ᱜᱮ ᱳᱭᱮᱥᱴ ᱵᱮᱝᱜᱚᱞ ᱥᱚᱨᱠᱟᱨ ᱡᱟᱦᱟᱸ ᱞᱮᱠᱟ ᱵᱟᱭ ᱟᱯᱱᱟᱨ ᱟᱠᱟᱫᱟ, ᱴᱷᱤᱠ ᱚᱱᱠᱟ ᱜᱮ ᱫᱤᱞᱞᱤ ᱨᱮᱦᱚᱸ ᱡᱮᱦᱮᱛᱩ ᱢᱤᱫᱴᱟᱝ ᱵᱤᱨᱳᱫᱷᱤ ᱯᱟᱨᱴᱤᱭᱟᱜ ᱥᱚᱨᱠᱟᱨ ᱛᱟᱦᱮᱸ ᱠᱟᱱᱟ ᱟᱨ ᱠᱮᱱᱫᱨᱤᱭᱚ ᱥᱚᱨᱠᱟᱨᱟᱜ ᱡᱮᱦᱮᱛᱩ ᱥᱠᱤᱢ ᱠᱟᱱᱟ, ᱚᱱᱟ ᱥᱠᱤᱢ ᱦᱮᱞᱛᱷ ᱤᱫᱤ ᱠᱟᱛᱮ ᱚᱱᱟ ᱵᱟᱝ ᱮ ᱟᱯᱱᱟᱨ ᱟᱠᱟᱫᱟ᱾ ᱛᱚᱵᱮ ᱡᱮᱦᱮᱛᱩ ᱫᱤᱞᱞᱤ ᱨᱮ ᱱᱤᱛᱚᱜ ᱥᱚᱨᱠᱟᱨ ᱵᱤᱡᱮᱯᱤᱭᱟᱜ ᱵᱮᱱᱟᱣ ᱮᱱᱟ, ᱛᱚᱵᱮ ᱟᱭᱩᱥᱢᱟᱱ ᱵᱷᱟᱨᱚᱛ ᱯᱨᱚᱠᱚᱞᱯᱚ ᱦᱚᱛᱮᱡ ᱛᱮ ᱡᱟᱦᱟᱸ ᱛᱤᱱᱟᱹᱜ ᱮᱴᱟᱜ ᱨᱟᱡᱽᱡᱚ ᱨᱮ ᱡᱟᱦᱟᱸ ᱞᱮᱠᱟ ᱪᱤᱠᱤᱛᱥᱟ ᱨᱮᱭᱟᱜ ᱥᱩᱵᱤᱫᱷᱟ ᱠᱚ ᱧᱟᱢᱮᱜᱼᱟ, ᱴᱷᱤᱠ ᱚᱱᱠᱟ ᱜᱮ ᱟᱭᱩᱥᱢᱟᱱ ᱵᱷᱟᱨᱚᱛ ᱯᱨᱚᱠᱚᱞᱯᱚ ᱨᱮᱭᱟᱜ ᱥᱩᱵᱤᱫᱷᱟ ᱥᱮ ᱥᱠᱤᱢ ᱡᱩᱫᱤ ᱵᱚᱱ ᱞᱟᱹᱭ ᱞᱮᱠᱷᱟᱱ ᱠᱮᱱᱫᱨᱤᱭᱚ ᱥᱚᱨᱠᱟᱨᱟᱜ, ᱱᱚᱣᱟ ᱠᱤᱱᱛᱩ ᱫᱤᱞᱞᱤ ᱨᱮ ᱱᱤᱛᱚᱜ ᱞᱟᱹᱜᱩᱜᱼᱟ ᱢᱮᱱᱛᱮ ᱢᱤᱫᱴᱟᱝ ᱟᱭ ᱩᱢᱟᱹᱱ ᱧᱟᱢᱚᱜ ᱠᱟᱱᱟ᱾ ᱪᱮᱫᱟᱜ ᱥᱮ ᱵᱤᱡᱮᱯᱤᱭᱟᱜ ᱜᱮ ᱢᱤᱫᱴᱟᱝ ᱯᱨᱚᱠᱚᱞᱯᱚ ᱠᱟᱱᱟ ᱟᱨ ᱚᱱᱟ ᱦᱚᱛᱮᱡ ᱛᱮ ᱫᱤᱞᱞᱤ ᱨᱮ ᱡᱮᱦᱮᱛᱩ ᱵᱤᱡᱮᱯᱤᱭᱟᱜ ᱥᱚᱨᱠᱟᱨ ᱵᱮᱱᱟᱣ ᱮᱱᱟ, ᱚᱱᱟ ᱦᱚᱛᱮᱡ ᱛᱮ ᱟᱭᱩᱥᱢᱟᱱ ᱵᱷᱟᱨᱚᱛ ᱯᱨᱚᱠᱚᱞᱯᱚ ᱫᱤᱞᱞᱤ ᱨᱮ ᱡᱮ ᱞᱟᱹᱜᱩᱜᱼᱟ, ᱵᱟᱝ ᱞᱟᱹᱜᱩᱜᱼᱟ ᱢᱮᱱᱛᱮ ᱱᱚᱣᱟ ᱢᱤᱫᱴᱟᱝ ᱚᱠᱟ ᱯᱨᱚᱥᱱᱚ ᱨᱮᱭᱟᱜ ᱠᱟᱛᱷᱟ ᱜᱮ ᱵᱟᱝ ᱠᱟᱱᱟ᱾ ᱪᱮᱫᱟᱜ ᱥᱮ ᱫᱤᱞᱞᱤ ᱨᱮ ᱵᱤᱡᱮᱯᱤᱭᱟᱜ ᱥᱚᱨᱠᱟᱨ, ᱡᱟᱦᱟᱸ ᱨᱮᱜᱮ ᱵᱤᱡᱮᱯᱤᱭᱟᱜ ᱥᱚᱨᱠᱟᱨ, ᱚᱸᱰᱮ ᱜᱮ ᱠᱮᱱᱫᱨᱤᱭᱚ ᱥᱚᱨᱠᱟᱨᱟᱜ ᱡᱟᱦᱟᱸ ᱡᱳᱡᱚᱱᱟ ᱢᱮᱱᱟᱜᱼᱟ, ᱚᱱᱟ ᱠᱤᱱᱛᱩ ᱨᱟᱡᱽᱡᱚ ᱥᱚᱨᱠᱟᱨ ᱚᱱᱟ ᱡᱳᱡᱚᱱᱟᱭ ᱪᱟᱹᱞᱩᱭᱟ᱾ ᱠᱟᱹᱱᱩ᱾ ᱟᱹᱰᱤ ᱟᱭᱢᱟ ᱥᱟᱨᱦᱟᱣ ᱵᱟᱵᱩᱞ, ᱤᱧ ᱥᱟᱞᱟᱜ ᱡᱚᱯᱲᱟᱣ ᱞᱟᱹᱜᱤᱫ ᱛᱮ᱾ ᱮᱱᱠᱷᱟᱱ ᱟᱵᱚ ᱵᱚᱱ ᱧᱮᱞ ᱮᱫᱟ ᱨᱟᱢᱞᱤᱞᱟ ᱢᱚᱭᱫᱟᱱ ᱨᱮ ᱠᱤᱱᱛᱩ ᱠᱟᱹᱢᱤ ᱦᱚᱨᱟ ᱮᱛᱚᱦᱚᱵ ᱟᱠᱟᱱᱟ ᱟᱨ ᱵᱚᱱ ᱧᱮᱞ ᱮᱫᱟ ᱡᱟᱦᱟᱸᱭ ᱱᱟᱣᱟ ᱛᱮ ᱡᱟᱦᱟᱸᱭ ᱥᱤᱨᱟᱹ ᱢᱚᱱᱛᱨᱤ ᱵᱮᱱᱟᱜ ᱞᱟᱹᱜᱤᱫ ᱟᱭ, ᱡᱟᱦᱟᱸᱭ ᱨᱮᱠᱷᱟ ᱜᱩᱯᱛᱟ ᱢᱮᱱᱟᱜ ᱟᱠᱟᱫᱮᱭᱟ, ᱩᱱᱤ ᱠᱤᱱᱛᱩ ᱚᱸᱰᱮ ᱥᱮᱴᱮᱨ ᱟᱠᱟᱱᱟᱭ ᱨᱟᱢᱞᱤᱞᱟ ᱢᱚᱭᱫᱟᱱ ᱨᱮ᱾ ᱟᱨ ᱚᱱᱟ ᱥᱟᱶᱛᱮ ᱱᱤᱛ ᱵᱚᱱ ᱧᱮᱞ ᱮᱫᱟ ᱵᱤᱡᱮᱯᱤ ᱱᱮᱛᱟᱣᱟᱜ ᱵᱟᱭᱤᱴ᱾ ᱟᱨ ᱢᱤᱫ ᱫᱷᱟᱣ ᱤᱧ ᱞᱟᱹᱭᱫᱟ, ᱡᱟᱦᱟᱸ ᱪᱤᱛᱨᱚ ᱵᱚᱱ ᱧᱮᱞ ᱮᱫᱟ, ᱨᱮᱠᱷᱟ ᱜᱩᱯᱛᱟᱣᱟᱜ ᱪᱤᱛᱨᱚ ᱵᱚᱱ ᱧᱮᱞ ᱮᱫᱟ, ᱩᱱᱤ ᱥᱟᱶᱛᱮ ᱢᱚᱦᱟᱨᱟᱥᱴᱨᱚ ᱨᱮᱱ ᱥᱤᱨᱟᱹ ᱢᱚᱱᱛᱨᱤ ᱫᱮᱵᱮᱱᱫᱨᱚ ᱯᱷᱚᱲᱱᱟᱵᱤᱥ ᱢᱮᱱᱟᱜ ᱟᱠᱟᱫᱮᱭᱟ, ᱩᱯᱚ ᱥᱤᱨᱟᱹ ᱢᱚᱱᱛᱨᱤ ᱮᱠᱱᱟᱛᱷ ᱥᱤᱱᱫᱮ ᱢᱮᱱᱟᱜ ᱟᱠᱟᱫᱮᱭᱟ, ᱚᱡᱤᱛ ᱯᱟᱣᱟᱨ ᱢᱮᱱᱟᱜ ᱟᱠᱟᱫᱮᱭᱟ, ᱚᱱᱟ ᱥᱟᱶᱛᱮ ᱨᱟᱡᱚᱥᱛᱷᱟᱱ ᱨᱮᱱ ᱥᱤᱨᱟᱹ ᱢᱚᱱᱛᱨᱤ ᱵᱷᱚᱡᱚᱱ ᱞᱟᱞ ᱥᱚᱨᱢᱟ ᱦᱚᱸ ᱢᱮᱱᱟᱜ ᱟᱠᱟᱫᱮᱭᱟ, ᱡᱟᱦᱟᱸᱭ ᱮᱱᱥᱤᱯᱤ ᱨᱮᱱ ᱱᱮᱛᱟ ᱩᱱᱠᱩ ᱦᱚᱸ ᱢᱮᱱᱟᱜ ᱟᱠᱟᱫ ᱠᱚᱣᱟ, ᱚᱱᱟ ᱥᱟᱶᱛᱮ ᱢᱚᱫᱷᱭᱚ ᱯᱨᱚᱫᱮᱥ ᱨᱮᱱ ᱥᱤᱨᱟᱹ ᱢᱚᱱᱛᱨᱤ, ᱨᱟᱡᱚᱥᱛᱷᱟᱱ ᱨᱮᱱ ᱥᱤᱨᱟᱹ ᱢᱚᱱᱛᱨᱤ, ᱩᱛᱛᱚᱨ ᱯᱨᱚᱫᱮᱥ ᱨᱮᱱ ᱰᱮᱯᱩᱴᱤ ᱥᱤᱨᱟᱹ ᱢᱚᱱᱛᱨᱤ ᱠᱮᱥᱚᱵ ᱯᱨᱚᱥᱟᱫ ᱢᱟᱨᱤᱭᱟ, ᱩᱱᱤ ᱦᱚᱸ ᱥᱮᱴᱮᱨ ᱟᱠᱟᱱᱟᱭ ᱚᱸᱰᱮ᱾ ᱚᱱᱟ ᱥᱟᱶᱛᱮ ᱛᱨᱤᱯᱩᱨᱟ ᱨᱮᱱ ᱥᱤᱨᱟᱹ ᱢᱚᱱᱛᱨᱤ ᱢᱟᱱᱤᱠ ᱥᱟᱦᱟ ᱦᱚᱸ ᱧᱮᱞ ᱧᱟᱢ ᱟᱠᱟᱱᱟᱭ᱾ ᱟᱨ ᱚᱱᱟ ᱥᱟᱶᱛᱮ ᱡᱟᱦᱟᱸ ᱧᱮᱞᱚᱜ ᱠᱟᱱᱟ, ᱫᱤᱞᱞᱤ ᱨᱮ ᱠᱤᱱᱛᱩ ᱡᱟᱦᱟᱸ ᱱᱟᱣᱟ ᱠᱮᱵᱤᱱᱮᱴ ᱛᱮᱭᱟᱨᱚᱜ ᱠᱟᱱᱟ, ᱚᱱᱟᱨᱮ ᱡᱷᱚᱛᱚ ᱠᱚᱛᱮ ᱮᱭᱟᱭ ᱜᱚᱴᱟᱝ ᱢᱮᱢᱵᱟᱨ ᱢᱮᱱᱟᱜ ᱠᱚᱣᱟ᱾ ᱩᱱᱠᱩᱣᱟᱜ ᱧᱩᱛᱩᱢ ᱢᱤᱫ ᱫᱷᱟᱣ ᱤᱧ ᱩᱪᱷᱟᱹᱱᱟ᱾ ᱩᱱᱠᱩ ᱫᱚ ᱨᱮᱠᱷᱟ ᱜᱩᱯᱛᱟ, ᱡᱟᱦᱟᱸᱭ ᱥᱤᱨᱟᱹ ᱢᱚᱱᱛᱨᱤ ᱛᱮᱭᱟᱨᱚᱜ ᱠᱟᱱᱟᱭ, ᱥᱟᱞᱤᱢᱟᱨ ᱵᱟᱜᱽ ᱠᱮᱱᱫᱨᱚ ᱠᱷᱚᱱᱮ ᱡᱤᱛᱠᱟᱹᱨ ᱞᱮᱱᱟᱭ᱾ ᱯᱨᱚᱵᱮᱥ ᱵᱟᱨᱢᱟ, ᱡᱟᱦᱟᱸᱭ ᱚᱨᱵᱤᱱᱫ ᱠᱮᱡᱨᱤᱣᱟᱞ ᱦᱟᱨᱟᱣ ᱞᱮᱫᱟᱭ ᱱᱤᱭᱩ ᱫᱤᱞᱞᱤ ᱠᱮᱱᱫᱨᱚ ᱠᱷᱚᱱ, ᱩᱱᱤ᱾ ᱰᱮᱯᱩᱴᱤ ᱥᱤᱨᱟᱹ ᱢᱚᱱᱛᱨᱤ ᱵᱮᱱᱟᱜ ᱠᱟᱱᱟᱭ᱾ ᱟᱨᱚ ᱡᱟᱦᱟᱸᱭ ᱢᱤᱱᱤᱥᱴᱟᱨ ᱠᱚ ᱢᱮᱱᱟᱜᱼᱟ, ᱩᱱᱠᱩ ᱫᱚ ᱢᱚᱱᱡᱤᱱᱫᱚᱨ ᱥᱤᱝ ᱥᱤᱨᱥᱟ ᱨᱟᱡᱚᱣᱨᱤ ᱜᱟᱨᱰᱮᱱ ᱨᱮ ᱠᱮᱱᱫᱨᱚ ᱠᱷᱚᱱ ᱡᱤᱛᱠᱟᱹᱨ ᱟᱠᱟᱱᱟᱭ᱾ ᱨᱚᱵᱤᱱᱫᱨᱚ ᱠᱩᱢᱟᱨ ᱤᱱᱫᱨᱟᱡᱽ ᱵᱟᱣᱟᱱᱮ ᱠᱮᱱᱫᱨᱚ ᱠᱷᱚᱱ ᱡᱤᱛᱠᱟᱹᱨ ᱟᱠᱟᱱᱟᱭ᱾ ᱠᱟᱯᱤᱞ ᱢᱤᱥᱨᱟ ᱡᱤᱛᱠᱟᱹᱨ ᱟᱠᱟᱱᱟᱭ ᱠᱟᱨᱟᱣᱟᱞ ᱱᱟᱜᱟᱨ ᱠᱷᱚᱱ᱾ ᱠᱟᱯᱤᱞ ᱢᱤᱥᱨᱟ ᱡᱟᱦᱟᱸᱭ ᱟᱢ ᱟᱫᱢᱤ ᱯᱟᱨᱴᱤ ᱨᱮᱱ ᱢᱟᱨᱟᱝ ᱞᱤᱰᱟᱨ ᱮ ᱛᱟᱦᱮᱸ ᱠᱟᱱᱟᱭ, ᱱᱤᱛ ᱵᱤᱡᱮᱯᱤ ᱠᱷᱚᱱ ᱡᱤᱛᱠᱟᱹᱨ ᱠᱟᱛᱮ ᱠᱟᱨᱟᱣᱟᱞ ᱱᱟᱜᱟᱨ ᱠᱷᱚᱱ ᱡᱤᱛᱠᱟᱹᱨ ᱟᱠᱟᱱᱟᱭ ᱟᱨ ᱱᱤᱛ ᱩᱱᱤ ᱦᱚᱸ ᱢᱤᱱᱤᱥᱴᱟᱨ ᱮ ᱛᱮᱭᱟᱨᱚᱜᱼᱟᱭ᱾ ᱟᱥᱤᱥ ᱥᱩᱫ ᱢᱮᱱᱟᱜ ᱠᱟᱫᱮᱭᱟ, ᱡᱚᱱᱚᱠᱯᱩᱨᱤ ᱠᱮᱱᱫᱨᱚ ᱠᱷᱚᱱ ᱡᱤᱛᱠᱟᱹᱨ ᱟᱠᱟᱱᱟᱭ᱾ ᱟᱨ ᱢᱤᱫ ᱡᱟᱦᱟᱸᱭ ᱢᱮᱢᱵᱟᱨ ᱢᱮᱱᱟᱜ ᱠᱟᱫᱮᱭᱟ ᱯᱚᱝᱠᱚᱡᱽ ᱠᱩᱢᱟᱨ ᱥᱤᱝ, ᱵᱤᱠᱟᱥᱯᱩᱨᱤ ᱠᱮᱱᱫᱨᱚ ᱠᱷᱚᱱᱮ ᱡᱤᱛᱠᱟᱹᱨ ᱟᱠᱟᱱᱟᱭ᱾